ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧ ᱫᱚ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱨᱩ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱨᱤᱱᱟ ᱢᱩᱨᱢᱩ ᱟᱨ ᱥᱟᱶᱛᱮᱱ ᱠᱚ᱾ ᱥᱮᱨᱮᱧᱟᱭ ᱱᱚᱨᱮᱱᱫᱨᱚᱱᱟᱛᱷ ᱦᱮᱢᱵᱨᱚᱢ᱾ ᱟᱨ ᱟᱸᱡᱚᱢᱟᱯᱮ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱛᱷᱩᱛᱤ, ᱱᱟᱦᱟᱜ ᱴᱮᱠᱱᱳᱞᱚᱡᱤ ᱟᱨ ᱟᱵᱚᱣᱟᱜ ᱫᱤᱱᱟᱹᱢ ᱫᱤᱱᱟᱜ ᱡᱤᱭᱚᱱ᱾ ᱱᱤᱭᱟᱹ ᱵᱟᱵᱚᱛ ᱛᱮ ᱛᱷᱩᱛᱤᱭᱟ ᱫᱤᱱᱚᱵᱚᱱᱫᱷᱩ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱷᱚᱛᱚᱢ ᱨᱟᱡᱽᱟᱹᱨᱤ ᱫᱚᱞ ᱠᱚᱴᱷᱮᱱ ᱟᱨᱫᱟᱥ ᱮ ᱫᱚᱦᱚ ᱟᱠᱟᱫᱟ ᱡᱮ ᱩᱱᱠᱩ ᱡᱮᱱᱚ ᱥᱟᱝᱥᱚᱫ ᱟᱨ ᱨᱟᱡᱽᱡᱚ ᱵᱤᱫᱷᱟᱱ ᱥᱚᱵᱷᱟ ᱨᱮᱱ ᱛᱤᱨᱞᱟᱹ ᱦᱚᱯᱚᱱ ᱠᱚᱣᱟᱜ ᱥᱚᱝᱨᱚᱠᱷᱚᱱ ᱠᱟᱹᱢᱤ ᱨᱮ ᱞᱟᱹᱜᱩ ᱥᱮ ᱠᱟᱨᱡᱚᱠᱚᱨ ᱠᱚᱨᱟᱣ ᱵᱤᱥᱚᱭ ᱨᱮ ᱨᱟᱡᱽᱟᱹᱨᱤ ᱞᱟᱹᱲᱦᱟᱹᱭ ᱨᱮ ᱟᱞᱚ ᱠᱚ ᱯᱚᱨᱤᱱᱚᱛᱚᱭ ᱢᱟ, ᱡᱟᱛᱮ ᱚᱱᱟ ᱠᱚ ᱥᱟᱯᱚᱱ ᱢᱟ ᱢᱮᱱᱛᱮ᱾ ᱞᱟᱞᱠᱮᱞᱞᱟ ᱨᱮᱭᱟᱜ ᱯᱨᱟᱠᱟᱨ ᱠᱷᱚᱱ ᱡᱟᱹᱛᱤ ᱩᱫᱽᱫᱮᱥᱥᱚ ᱛᱮ ᱯᱷᱩᱨᱜᱟᱹᱞ ᱢᱟᱦᱟ ᱨᱮᱭᱟᱜ ᱵᱷᱟᱥᱚᱱ ᱨᱮ ᱢᱟᱨᱟᱝ ᱢᱚᱱᱛᱨᱤ ᱱᱚᱣᱟᱭ ᱥᱚᱫᱚᱨ ᱟᱠᱟᱫᱟ᱾ ᱯᱚᱱᱚᱛ ᱨᱮ ᱵᱤᱡᱮᱯᱤ ᱥᱚᱨᱠᱟᱨᱟᱜ ᱛᱮᱦᱮᱧ 100 ᱢᱟᱦᱟ ᱯᱩᱨᱟᱹᱜ ᱠᱟᱱᱟ᱾ ᱠᱷᱮᱢᱚᱛᱟ ᱨᱮ ᱦᱮᱡ ᱛᱟᱭᱚᱢ 100 ᱢᱟᱦᱟ ᱨᱮ ᱛᱮᱦᱮᱧ ᱟᱱᱩᱥᱴᱷᱟᱱᱤᱠ ᱵᱷᱟᱵᱽᱛᱮ ᱪᱟᱹᱞᱩᱜ ᱠᱟᱱᱟ ᱠᱮᱱᱫᱨᱚ ᱟᱜ ᱥᱟᱥᱛᱷᱚ ᱵᱤᱢᱟ ᱯᱨᱚᱠᱚᱞᱯᱚ ᱟᱭᱩᱥᱢᱟᱱ ᱵᱷᱟᱨᱚᱛ᱾ ᱚᱱᱟ ᱥᱟᱶᱛᱮ 16 ᱟᱜᱚᱥᱴ ᱫᱚ ᱟᱭᱩᱥᱢᱟᱱ ᱢᱟᱦᱟ ᱥᱮ ᱫᱤᱵᱚᱥ ᱦᱤᱥᱟᱹᱵ ᱛᱮ ᱯᱟᱞᱟᱣ ᱨᱮᱱᱟᱜ ᱦᱚᱸ ᱯᱚᱱᱚᱛ ᱥᱚᱨᱠᱟᱨᱮ ᱪᱷᱟᱹᱴᱭᱟᱹᱨ ᱟᱠᱟᱫᱟ᱾ ᱱᱮᱛᱟᱡᱤ ᱤᱱᱰᱳᱨ ᱥᱴᱮᱰᱤᱭᱟᱢ ᱨᱮ ᱯᱚᱱᱚᱛ ᱥᱚᱨᱠᱟᱨᱟᱜ ᱯᱟᱦᱴᱟ ᱠᱷᱚᱱ ᱥᱟᱯᱲᱟᱣ ᱢᱤᱫ ᱥᱟᱯᱲᱟᱣ ᱟᱠᱷᱲᱟ ᱨᱮ ᱟᱭᱩᱥᱢᱟᱱ ᱵᱷᱟᱨᱚᱛ ᱠᱟᱨᱰ ᱵᱤᱞᱤ ᱮᱛᱚᱦᱚᱵᱚᱜᱼᱟ᱾ ᱥᱚᱨᱠᱟᱨᱤ ᱦᱤᱥᱟᱹᱵ ᱞᱮᱠᱟᱨᱮ ᱯᱚᱱᱚᱛ ᱨᱮ ᱯᱨᱟᱭ 1 ᱠᱟᱨᱳᱲ 50 ᱞᱟᱠᱷ ᱯᱚᱨᱤᱵᱟᱨ, ᱢᱮᱱᱮᱠ 6 ᱠᱟᱨᱳᱲ ᱢᱟᱹᱱᱢᱤ ᱟᱭᱩᱥᱢᱟᱱ ᱵᱷᱟᱨᱚᱛ ᱥᱟᱥᱛᱷᱚ ᱵᱤᱢᱟ ᱯᱚᱨᱤᱥᱮᱵᱟ ᱟᱣᱛᱟ ᱨᱮᱠᱚ ᱦᱤᱡᱩᱜᱼᱟ᱾ ᱚᱱᱛᱮ ᱡᱟᱦᱟᱸᱭ ᱠᱚ ᱡᱟᱦᱟᱱᱟᱜ ᱚᱡᱮᱛᱮ ᱟᱭᱩᱥᱢᱟᱱ ᱵᱷᱟᱨᱚᱛ ᱟᱣᱛᱟ ᱨᱮ ᱵᱟᱝ ᱠᱚ ᱦᱮᱡ ᱫᱟᱲᱮᱭᱟᱜᱼᱟ, ᱩᱱᱠᱩ ᱞᱟᱹᱜᱤᱫ ᱛᱮ ᱚᱱᱠᱟᱱᱟᱜ ᱥᱩᱵᱤᱫᱷᱟ ᱟᱱᱟᱜ ᱜᱮ ᱢᱩᱠᱠᱷᱚᱢᱚᱱᱛᱨᱤ ᱥᱟᱥᱛᱷᱚ ᱵᱤᱢᱟ ᱯᱨᱚᱠᱚᱞᱯᱚ ᱦᱚᱸ ᱪᱟᱹᱞᱩ ᱠᱚᱨᱟᱣ ᱨᱮᱱᱟᱜ ᱠᱟᱛᱷᱟ ᱦᱚᱸ ᱯᱚᱱᱚᱛ ᱥᱚᱨᱠᱟᱨᱮ ᱥᱚᱫᱚᱨ ᱟᱠᱟᱫᱟ᱾ ᱢᱟᱨᱮᱱ ᱢᱟᱨᱟᱝ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱟᱜ ᱛᱮᱦᱮᱧ ᱜᱩᱨᱚᱜ ᱢᱟᱦᱟ ᱨᱮ ᱫᱤᱥᱚᱢ ᱡᱟᱠᱟᱛ ᱨᱮ ᱢᱟᱱᱚᱛ ᱠᱚ ᱥᱚᱫᱚᱨ ᱟᱠᱟᱫᱟ᱾ ᱥᱚᱫᱚᱨᱚᱜ ᱠᱟᱱᱟ᱾ 2018 ᱥᱟᱞᱮ ᱨᱮᱭᱟᱜ ᱛᱮᱦᱮᱧᱟᱜ ᱫᱤᱱ ᱨᱮᱜᱮ ᱡᱤᱣᱤ ᱵᱟᱹᱛᱤ ᱫᱚ ᱤᱬᱤᱡ ᱞᱮᱱ ᱛᱟᱭᱟ᱾ ᱯᱮ ᱫᱷᱟᱣ NDA ᱥᱚᱨᱠᱟᱨᱟᱜ ᱟᱢᱚᱞ ᱨᱮ ᱵᱟᱡᱽᱯᱮᱭᱤ ᱢᱟᱨᱟᱝ ᱢᱚᱱᱛᱨᱤᱭᱟᱜ ᱟᱸᱜᱤᱵᱷᱟᱨᱮ ᱯᱟᱞᱟᱣ ᱞᱮᱫ ᱛᱟᱦᱮᱸ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ CP ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱩᱱᱤᱭᱟᱜ ᱥᱢᱨᱤᱛᱤ ᱥᱳᱫᱷᱚ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱠᱚ ᱥᱚᱫᱚᱨ ᱟᱫᱮᱭᱟ᱾ ᱥᱨᱤ ᱨᱟᱢᱠᱨᱤᱥᱱᱚ ᱯᱚᱨᱚᱢᱦᱚᱝᱥᱚ ᱫᱮᱵ ᱟᱜ ᱛᱮᱦᱮᱧ ᱜᱩᱨᱚᱜ ᱢᱟᱦᱟ ᱥᱮ ᱛᱤᱨᱳᱫᱷᱟᱱ ᱫᱤᱵᱚᱥ᱾ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱩᱱᱤ ᱢᱟᱱᱚᱛ ᱠᱚ ᱥᱚᱫᱚᱨᱟᱭ ᱠᱟᱱᱟ᱾ 1886 ᱥᱟᱞᱮ ᱨᱮᱭᱟᱜ ᱛᱮᱦᱮᱧᱟᱜ ᱫᱤᱱ ᱨᱮᱜᱮ ᱠᱟᱥᱤᱯᱩᱨ ᱩᱫᱽᱫᱟᱱ ᱵᱟᱹᱴᱤ ᱨᱮ ᱡᱤᱣᱤ ᱵᱟᱹᱛᱤ ᱤᱬᱤᱡ ᱞᱮᱱ ᱛᱟᱭᱟ᱾ ᱥᱟᱢᱟᱡᱤᱠ ᱢᱟᱫᱽᱫᱷᱚᱢ ᱨᱮ ᱩᱱᱤᱭᱟᱜ ᱯᱨᱚᱛᱤ ᱢᱟᱱᱚᱛ ᱥᱚᱫᱚᱨ ᱠᱟᱛᱮ ᱢᱤᱫ ᱵᱟᱨᱛᱮ ᱨᱮ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱢᱮᱱ ᱠᱟᱫᱟᱭ, ᱟᱫᱷᱩᱱᱤᱠ ᱵᱷᱟᱨᱚᱛ ᱨᱮᱱ ᱢᱚᱦᱟᱱ ᱪᱤᱱᱛᱟᱵᱤᱫ ᱟᱨ ᱢᱟ ᱠᱟᱞᱤ ᱟᱭᱳ ᱵᱚᱸᱜᱟ ᱨᱮᱱ ᱮᱠᱚᱱᱤᱥᱴᱷᱚ ᱥᱟᱫᱷᱚᱠ ᱥᱨᱤ ᱨᱟᱢᱠᱨᱤᱥᱱᱚ ᱯᱚᱨᱚᱢᱦᱚᱝᱥᱚ ᱫᱮᱵᱟᱜ ᱵᱷᱟᱨᱚᱛᱤᱭᱚ ᱥᱚᱱᱟᱛᱚᱱ ᱳᱭᱛᱤᱡᱽᱡᱚ ᱨᱮᱱᱟᱜ ᱜᱟᱹᱦᱤᱨ ᱫᱟᱲᱮ ᱟᱨ ᱟᱫᱷᱭᱟᱛᱢᱤᱠ ᱪᱮᱛᱚᱱᱟ ᱢᱟᱹᱱᱢᱤᱭᱟᱜ ᱛᱟᱞᱟᱨᱮᱭ ᱪᱷᱟᱨᱟᱣ ᱞᱮᱫ ᱛᱟᱦᱮᱸ ᱠᱟᱱᱟ᱾ ᱯᱚᱱᱚᱛ ᱥᱚᱨᱠᱟᱨ ᱫᱚ ᱥᱚᱨᱠᱟᱨᱤ ᱠᱟᱹᱣᱰᱤ ᱛᱮ ᱢᱳᱵᱟᱭᱤᱞ ᱯᱷᱳᱱ ᱠᱤᱨᱤᱧ ᱛᱟᱭᱚᱢ ᱟᱨᱦᱚᱸ ᱚᱝᱜᱚᱱᱣᱟᱲᱤ ᱠᱟᱹᱢᱤᱭᱟᱹ ᱠᱚ ᱞᱟᱹᱜᱤᱫ ᱛᱮ ᱟᱞᱟᱜᱽ ᱛᱮ ᱥᱚᱨᱠᱟᱨᱤ ᱥᱤᱢ ᱠᱟᱨᱰ ᱨᱮᱱᱟᱜ ᱵᱮᱵᱚᱥᱛᱷᱟᱭ ᱠᱚᱨᱟᱣ ᱞᱟᱹᱜᱤᱫᱚᱜ ᱠᱟᱱᱟ᱾ ᱱᱟᱨᱤ, ᱥᱤᱥᱩ ᱳ ᱥᱚᱢᱟᱡᱽ ᱠᱚᱞᱭᱟᱱ ᱫᱚᱯᱛᱚᱨ ᱱᱚᱣᱟ ᱥᱤᱫᱽᱫᱷᱟᱱᱛᱚᱭ ᱦᱟᱛᱟᱣ ᱟᱠᱟᱫᱟ᱾ ᱛᱚᱵᱮ ᱱᱚᱣᱟ ᱥᱤᱢ ᱠᱟᱨᱰ ᱫᱚ ᱠᱳᱱᱳ ᱵᱮᱠᱛᱤᱜᱚᱛᱚ ᱠᱟᱹᱢᱤ ᱨᱮ ᱵᱮᱵᱚᱦᱟᱨ ᱠᱚᱨᱟᱣ ᱵᱟᱝ ᱜᱟᱱᱚᱜᱼᱟ ᱢᱮᱱᱛᱮ ᱥᱟᱯᱷᱟ ᱥᱟᱹᱯᱷᱤ ᱦᱩᱠᱩᱢ ᱮᱢ ᱟᱠᱟᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱯᱷᱩᱴᱵᱚᱞ ᱠᱚ ᱠᱩᱥᱤᱭᱟᱜ ᱥᱮ ᱯᱷᱩᱴᱵᱚᱞ ᱯᱨᱮᱢᱤ ᱢᱟᱦᱟ ᱫᱤᱥᱟᱹᱛᱮ ᱛᱮᱦᱮᱧ IFA R Association of Voluntary Blood Donors West Bengal ᱟᱜ ᱩᱫᱽᱡᱳᱜᱽ ᱛᱮ ᱢᱟᱭᱟᱢ ᱫᱟᱱ ᱥᱤᱵᱤᱨ ᱨᱮᱱᱟᱜ ᱥᱟᱯᱲᱟᱣ ᱞᱮᱱᱟ᱾ ᱠᱷᱩᱫᱤᱨᱟᱢ ᱚᱱᱩᱥᱤᱞᱚᱱ ᱠᱮᱱᱫᱨᱚ ᱨᱮ ᱮᱛᱚᱦᱚᱵ ᱟᱠᱟᱱᱟ᱾ ᱵᱟᱹᱥᱤᱭᱟᱹᱢ 9 ᱴᱟᱲᱟᱝ ᱠᱷᱚᱱ ᱥᱤᱸᱜᱟᱹᱲ 6 ᱴᱟᱲᱟᱝ ᱫᱷᱟᱹᱵᱤᱡ ᱛᱮ ᱦᱩᱭᱮᱱᱟ᱾ ᱱᱤᱭᱟᱹ ᱫᱷᱟᱣ ᱫᱚ ᱢᱟᱭᱟᱢ ᱮᱢ ᱛᱮᱱ ᱠᱚᱫᱚ ᱢᱟᱨᱮᱱ ᱯᱷᱩᱴᱵᱚᱞᱟᱨ ᱛᱚᱨᱩᱱ ᱫᱮᱦᱟᱜ ᱥᱩᱦᱤ ᱥᱟᱨᱴᱤᱯᱷᱤᱠᱮᱴ ᱠᱚ ᱮᱢᱟ ᱠᱚᱣᱟ ᱢᱮᱱᱛᱮ ᱵᱟᱰᱟᱭ ᱟᱠᱟᱱᱟ᱾ ᱱᱚᱫᱤᱭᱟ ᱨᱮᱭᱟᱜ ᱱᱟᱠᱟᱥᱤᱯᱟᱲᱟ ᱛᱷᱟᱱᱟ ᱱᱟᱜᱟᱫᱤ ᱨᱮᱞ ᱜᱮᱴ ᱥᱩᱨ ᱨᱮ ᱠᱩᱢᱩᱱᱤᱭᱟᱹ ᱠᱚᱣᱟᱜ ᱦᱟᱢᱞᱟ ᱛᱮᱠᱤᱱ ᱜᱚᱡ ᱮᱱᱟ ᱠᱚᱝᱜᱨᱮᱥ ᱨᱮᱱ ᱞᱤᱰᱟᱨ ᱟᱱᱤᱥᱩᱨ ᱨᱚᱦᱢᱟᱱ ᱟᱨ ᱦᱚᱯᱚᱱ ᱛᱮᱫ ᱟᱵᱩ ᱥᱩᱯᱷᱤᱭᱟᱱ ᱨᱚᱦᱢᱟᱱ᱾ ᱯᱩᱞᱤᱥ ᱱᱚᱣᱟ ᱜᱷᱚᱴᱚᱱ ᱨᱮᱱᱟᱜ ᱠᱚ ᱛᱚᱫᱚᱱᱛᱚᱭᱮᱫᱟ᱾ ᱱᱚᱣᱟ ᱜᱷᱚᱴᱚᱱ ᱨᱮ ᱛᱨᱤᱱᱚᱢᱩᱞ ᱠᱚᱝᱜᱨᱮᱥ ᱨᱮᱱ ᱜᱨᱟᱢ ᱯᱚᱧᱪᱟᱭᱮᱛ ᱥᱟᱶᱛᱮ ᱯᱮ ᱦᱚᱲ ᱠᱚ ᱜᱨᱮᱯᱛᱟᱨ ᱟᱠᱟᱫ ᱠᱚᱣᱟ᱾ ᱩᱛᱛᱚᱨ ᱯᱚᱥᱪᱤᱢ ᱵᱚᱝᱜᱳᱯ ᱥᱟᱢᱩᱫ ᱪᱮᱛᱟᱱ ᱨᱮ ᱥᱤᱨᱡᱟᱹᱣ ᱟᱠᱟᱱ ᱜᱷᱩᱨᱱᱟᱵᱚᱨᱛᱚ ᱫᱚ ᱟᱨᱦᱚᱸ ᱜᱟᱹᱦᱤᱨ ᱠᱟᱛᱮ ᱯᱚᱥᱪᱤᱢ ᱵᱚᱝᱜᱚ ᱟᱨ ᱡᱚᱯᱚᱲ ᱩᱛᱛᱚᱨ ᱩᱲᱤᱥᱥᱟ ᱩᱯᱚᱠᱩᱞ ᱪᱮᱛᱟᱱ ᱱᱤᱢᱱᱚᱪᱟᱯ ᱚᱠᱠᱷᱚ ᱨᱮᱠᱷᱟ ᱨᱮ ᱨᱩᱯ ᱮ ᱥᱟᱵ ᱟᱠᱟᱫᱟ ᱥᱮ ᱯᱚᱨᱤᱱᱚᱛᱚ ᱟᱠᱟᱱᱟ᱾ ᱛᱟᱭᱚᱢ ᱫᱟᱨᱟᱢ 24 ᱴᱟᱲᱟᱝ ᱨᱮ ᱚᱱᱟ ᱟᱨᱦᱚᱸ ᱫᱟᱲᱮ ᱵᱟᱹᱲᱛᱤ ᱠᱟᱛᱮ ᱩᱛᱛᱚᱨ ᱯᱚᱥᱪᱤᱢ ᱥᱮᱱᱮ ᱥᱮᱱᱚᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱚᱱᱟᱛᱮ ᱢᱮᱭᱟᱝ ᱫᱷᱟᱹᱵᱤᱡ ᱛᱮ ᱫᱚᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱨᱮ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱛᱮᱦᱮᱧ ᱠᱷᱚᱱ ᱥᱮᱨᱢᱟ ᱡᱟᱹᱲᱤ ᱨᱮᱱᱟᱜ ᱯᱚᱨᱤᱢᱟᱱ ᱵᱟᱹᱲᱛᱤ ᱫᱟᱲᱮᱭᱟᱜᱼᱟ᱾ ᱫᱚᱠᱷᱤᱱ 24 ᱯᱚᱨᱜᱚᱱᱟ, ᱯᱩᱨᱵᱚ ᱟᱨ ᱯᱚᱥᱪᱤᱢ ᱢᱮᱫᱽᱱᱤᱯᱩᱨ ᱨᱮ ᱛᱮᱦᱮᱧ ᱡᱷᱚᱢᱚᱨ ᱡᱟᱹᱲᱤ ᱨᱮᱱᱟᱜ ᱠᱚᱢᱚᱞᱟ ᱥᱚᱱᱛᱚᱨ ᱵᱟᱨᱛᱟ ᱦᱮᱱᱟᱜ ᱟᱠᱟᱫᱟ᱾ ᱱᱚᱣᱟ ᱪᱷᱟᱰᱟ ᱦᱚᱸ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱟᱹᱰᱤ ᱢᱟᱨᱟᱝ ᱮᱞᱟᱠᱟᱛᱮ ᱡᱷᱚᱢᱚᱨ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱤᱥᱴ ᱵᱮᱝᱜᱚᱞ ᱛᱮᱦᱮᱧ ᱰᱩᱨᱟᱱᱰ ᱠᱟᱯ ᱯᱷᱩᱴᱵᱚᱞ ᱨᱮ ᱠᱳᱣᱟᱴᱟᱨ ᱯᱷᱟᱭᱱᱮᱞ ᱢᱮᱪ ᱨᱮ ᱵᱷᱟᱨᱚᱛᱤᱭᱚ ᱥᱮᱱᱟᱦᱟᱜ ᱫᱚᱞ ᱥᱟᱶᱛᱮ ᱧᱟᱯᱟᱢᱟ᱾ ᱥᱚᱞᱴᱞᱮᱠ ᱨᱮᱭᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱱᱤᱭᱟᱹ ᱵᱟᱵᱚᱫ ᱱᱤᱛ ᱫᱚ ᱟᱸᱡᱚᱢ ᱯᱮ ᱜᱟᱞᱢᱟᱨᱟᱣ᱾ ᱱᱤᱭᱟᱹ ᱜᱟᱞᱢᱟᱨᱟᱣ ᱨᱮᱠᱚ ᱥᱮᱞᱮᱫᱚᱜ ᱠᱟᱱᱟ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ, ᱮᱥᱤᱥᱴᱮᱱᱴ ᱯᱨᱚᱯᱷᱮᱥᱚᱨ ᱜᱚᱝᱜᱟᱨᱟᱢ ᱢᱩᱨᱢᱩ ᱟᱨ ᱥᱟᱶᱨᱮ ᱢᱮᱱᱟᱜ ᱟᱠᱟᱫᱮᱭᱟ ᱥᱩᱛᱞᱟᱞ ᱥᱚᱨᱮᱱ᱾ ᱦᱚᱞᱟ ᱩᱪᱷᱟᱹᱱ ᱞᱮᱱ ᱛᱟᱭᱱᱚᱢ ᱛᱮᱦᱮᱧ ᱫᱚ ᱟᱸᱡᱚᱢ ᱯᱮ ᱱᱤᱭᱟᱹ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ᱾ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱱᱤᱭᱟᱹ ᱥᱟᱛᱟᱢ ᱵᱟᱵᱚᱛ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱟᱹᱰᱤ ᱦᱚᱲ ᱜᱮᱯᱮ ᱟᱸᱡᱚᱢ ᱟᱠᱟᱫᱟ᱾ ᱛᱮᱦᱮᱧ ᱫᱚ ᱠᱟᱱᱟ ᱱᱤᱭᱟᱹ ᱥᱟᱛᱟᱢ ᱵᱟᱵᱚᱛ ᱫᱚᱥᱟᱨ ᱦᱟᱹᱴᱤᱧ ᱨᱮᱱᱟᱜ ᱜᱟᱞᱢᱟᱨᱟᱣ᱾ ᱱᱤᱭᱟᱹ ᱜᱟᱞᱢᱟᱨᱟᱣ ᱨᱮᱦᱚᱸ ᱥᱮᱴᱮᱨ ᱢᱮᱱᱟᱜ ᱠᱤᱱᱟ ᱫᱚᱦᱲᱟ ᱛᱮ ᱢᱟᱱᱚᱛᱟᱱ ᱱᱟᱨᱟᱭᱚᱱ ᱪᱚᱱᱫᱨᱚ ᱢᱩᱨᱢᱩ ᱟᱨ ᱢᱟᱱᱚᱛᱟᱱ ᱜᱚᱝᱜᱟᱨᱟᱢ ᱢᱩᱨᱢᱩ᱾ ᱱᱩᱠᱤᱱ ᱵᱟᱱᱟ ᱦᱚᱲ ᱜᱮ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱠᱤᱱᱟ᱾ ᱱᱟᱨᱟᱭᱚᱱ ᱪᱚᱱᱫᱨᱚ ᱢᱩᱨᱢᱩ ᱜᱚᱢᱠᱮ ᱫᱚ ᱞᱟᱞᱜᱚᱲ ᱨᱮ ᱢᱮᱱᱟᱜ ᱟᱠᱟᱫ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ, ᱱᱤᱭᱟᱹ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱟᱨ ᱢᱟᱱᱚᱛᱟᱱ ᱜᱚᱝᱜᱟᱨᱟᱢ ᱢᱩᱨᱢᱩ ᱜᱚᱢᱠᱮ ᱫᱚ ᱢᱮᱫᱤᱱᱯᱩᱨ ᱡᱮᱞᱟ ᱨᱮᱱᱟᱜ ᱠᱮᱥᱯᱩᱨ ᱨᱮ ᱢᱮᱱᱟᱜ ᱟᱠᱟᱫ ᱥᱩᱠᱩᱢᱟᱨ ᱥᱮᱱᱜᱩᱯᱛᱚ ᱢᱚᱦᱟᱵᱤᱫᱽᱫᱟᱞᱚᱭ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱢᱟ ᱢᱩᱨᱢᱩ ᱜᱚᱢᱠᱮ ᱠᱤᱱ, ᱟᱵᱮᱱ ᱵᱟᱱᱟ ᱦᱚᱲ ᱜᱮ ᱫᱚᱦᱲᱟ ᱛᱮ ᱥᱟᱹᱜᱩᱱ ᱫᱟᱨᱟᱢ, ᱡᱚᱦᱟᱨ᱾ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ ᱜᱮ᱾ ᱢᱟᱲᱟᱝ ᱛᱮᱱᱟᱜ ᱡᱟᱦᱟᱸ ᱦᱟᱹᱴᱤᱧ, ᱤᱱᱟᱹ ᱦᱟᱹᱴᱤᱧ ᱨᱮᱫᱚ, ᱤᱱᱟᱹ ᱦᱤᱸᱥ ᱨᱮᱫᱚ ᱪᱮᱫ ᱞᱮᱠᱟ ᱟᱭᱢᱟ ᱟᱹᱫᱤᱵᱟᱹᱥᱤ ᱠᱚ ᱥᱤᱯᱟᱦᱤ ᱵᱤᱫᱽᱨᱳᱦᱚ ᱞᱟᱦᱟ ᱠᱷᱚᱱ ᱤᱝᱨᱮᱡᱽ ᱵᱤᱨᱩᱫᱽ ᱨᱮ ᱟᱠᱚᱣᱟᱜ ᱦᱩᱞᱥᱟᱹᱭ, ᱟᱠᱚᱣᱟᱜ ᱞᱟᱲᱟᱣᱱᱟ ᱠᱚ ᱥᱟᱯᱲᱟᱣ ᱞᱮᱫᱼᱟ᱾ ᱢᱤᱫ ᱢᱤᱫ ᱛᱮ ᱤᱱᱟᱹ ᱠᱚᱵᱚᱱ ᱜᱟᱞᱢᱟᱨᱟᱣ ᱟᱠᱟᱫᱼᱟ᱾ ᱡᱟᱦᱟᱸ ᱠᱚ ᱵᱤᱫᱽᱨᱳᱦᱚ ᱦᱩᱭ ᱞᱮᱱ, ᱡᱟᱦᱟᱸ ᱠᱚ ᱞᱟᱲᱟᱣᱱᱟ ᱦᱩᱭ ᱞᱮᱱ, ᱡᱟᱦᱟᱸ ᱠᱚ ᱦᱩᱞᱥᱟᱹᱭ ᱦᱩᱭ ᱞᱮᱱ, ᱤᱱᱟᱹ ᱠᱚ ᱢᱩᱫᱽᱨᱮ ᱥᱟᱱᱛᱟᱞ ᱦᱩᱞ ᱨᱮᱱᱟᱜ ᱠᱟᱛᱷᱟ ᱫᱚ ᱟᱵᱚ ᱦᱚᱲ ᱦᱚᱯᱚᱱ ᱠᱚᱫᱚ ᱟᱵᱚᱣᱟᱜ ᱚᱱᱛᱚᱨ ᱨᱮ, ᱢᱚᱱᱮ ᱨᱮ ᱡᱟᱣ ᱜᱮᱵᱚᱱ ᱡᱤᱭᱟᱹᱣ ᱫᱚᱦᱚ ᱠᱟᱜᱼᱟ᱾ ᱛᱮᱦᱮᱧ ᱫᱚ ᱮᱛᱚᱦᱚᱵ ᱨᱮᱜᱮ ᱥᱟᱱᱛᱟᱞ ᱦᱩᱞ ᱵᱟᱵᱚᱫ ᱛᱮ ᱡᱩᱫᱟᱹᱛᱮ ᱜᱟᱞᱢᱟᱨᱟᱣᱟ᱾ 1855 ᱥᱟᱞ ᱨᱮ ᱥᱟᱱᱛᱟᱞ ᱦᱩᱞ ᱦᱩᱭᱱᱟ, ᱮᱦᱚᱵ ᱮᱱᱟ᱾ ᱢᱮᱱᱠᱷᱟᱱ ᱛᱮᱦᱮᱧ ᱫᱚ ᱱᱤᱭᱟᱹ ᱦᱩᱞ ᱨᱮᱱᱟᱜ ᱠᱷᱟᱥ ᱛᱮ, ᱱᱤᱭᱟᱹ ᱦᱩᱞ ᱨᱮᱱᱟᱜ ᱱᱚᱝᱠᱟᱱ ᱚᱠᱟ ᱠᱚ ᱯᱟᱦᱴᱟ ᱛᱟᱦᱮᱸ ᱠᱟᱱᱟ, ᱡᱟᱦᱟᱸ ᱠᱚᱫᱚ ᱮᱴᱟᱜ ᱮᱴᱟᱜ ᱟᱹᱫᱤᱵᱟᱹᱥᱤ ᱦᱩᱞ ᱨᱮ, ᱟᱹᱫᱤᱵᱟᱹᱥᱤ ᱞᱟᱲᱟᱣᱱᱟ ᱨᱮ, ᱟᱹᱫᱤᱵᱟᱹᱥᱤ ᱦᱩᱞᱥᱟᱹᱭ ᱠᱚᱨᱮ ᱵᱟᱝ ᱧᱮᱞ ᱞᱮᱱᱟ, ᱢᱮᱱᱠᱷᱟᱱ ᱥᱟᱱᱛᱟᱞ ᱦᱩᱞ ᱨᱮ ᱧᱮᱞ ᱞᱮᱱᱟ᱾ ᱱᱚᱜᱼᱚ ᱱᱚᱝᱠᱟᱱᱟᱜ ᱚᱠᱟ ᱠᱚ ᱠᱷᱟᱥ ᱠᱟᱛᱷᱟ ᱠᱚ ᱢᱮᱱᱟᱜ ᱠᱟᱱᱟ, ᱯᱨᱚᱯᱷᱮᱥᱚᱨ ᱱᱟᱨᱟᱭᱚᱱ ᱢᱩᱨᱢᱩ ᱜᱚᱢᱠᱮ? ᱥᱟᱹᱨᱤ ᱠᱟᱛᱷᱟ ᱠᱟᱱ ᱜᱮᱭᱟ ᱱᱚᱣᱟ ᱫᱚ ᱟᱨᱠᱤ, ᱡᱮ 1855 ᱥᱟᱞ ᱨᱮ ᱡᱟᱦᱟᱸ ᱥᱟᱱᱛᱟᱞ ᱦᱩᱞ ᱮᱛᱚᱦᱚᱵ ᱮᱱᱟ, ᱱᱚᱣᱟ ᱨᱮᱭᱟᱜ ᱫᱚ ᱟᱞᱟᱫᱟ ᱢᱤᱫᱴᱟᱝ ᱵᱷᱮᱜᱟᱨ ᱩᱯᱨᱩᱢ ᱫᱚ ᱢᱮᱱᱟᱜ ᱟᱠᱟᱫ ᱜᱮᱭᱟ ᱟᱨᱠᱤ᱾ ᱪᱮᱫᱟᱜ ᱥᱮ ᱱᱚᱣᱟ ᱞᱟᱦᱟ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱞᱟᱲᱟᱣᱱᱟ ᱦᱩᱭ ᱠᱟᱱᱟ ᱟᱨᱠᱤ, ᱚᱱᱠᱟ ᱫᱚ ᱠᱤᱱᱛᱩ ᱩᱱ ᱥᱚᱢᱚᱭ ᱨᱮᱱ ᱨᱟᱡᱽᱟᱹᱨᱤ ᱡᱟᱦᱟᱸᱭ ᱥᱟᱥᱚᱱᱤᱭᱟᱹ ᱥᱚᱨᱠᱟᱨ, ᱥᱚᱨᱠᱟᱨ ᱠᱚᱣᱟᱜ ᱢᱚᱱᱮ ᱨᱮ ᱚᱱᱠᱟ ᱫᱚ ᱫᱟᱜᱽ ᱵᱟᱭ ᱜᱤᱰᱤ ᱫᱟᱲᱮ ᱠᱟᱣᱫᱟ ᱟᱨᱠᱤ᱾ ᱟᱫᱚ ᱱᱚᱣᱟ ᱫᱚ ᱟᱹᱰᱤ ᱫᱤᱱ ᱨᱮᱭᱟᱜ ᱢᱤᱫᱴᱟᱝ ᱨᱟᱹᱜᱤ ᱩᱥᱟᱹᱫ ᱢᱟ ᱛᱟᱦᱮᱸ ᱠᱟᱱ ᱜᱮᱭᱟ, ᱟᱨ ᱱᱚᱣᱟ ᱨᱮᱭᱟᱜ ᱟᱭᱢᱟ ᱢᱟᱱᱮ ᱱᱟᱣᱟ ᱫᱤᱠ ᱦᱚᱸ ᱛᱟᱦᱮᱸ ᱠᱟᱱᱟ ᱟᱨᱠᱤ᱾ ᱡᱮᱞᱮᱠᱟ, ᱡᱮᱢᱚᱱ ᱡᱟᱦᱟᱸ ᱠᱚ ᱟନ୍ଦᱳᱞᱚᱱ ᱵᱚᱱ ᱧᱮᱞᱟ ᱥᱮ ᱞᱟᱲᱟᱣᱱᱟ ᱵᱚᱱ ᱧᱮᱞᱟ ᱟᱵᱚ ᱱᱚᱣᱟ ᱞᱟᱦᱟ, ᱡᱮ ᱩᱱᱠᱩ ᱫᱚ ᱚᱛ ᱦᱟᱥᱟ ᱥᱮ ᱟᱠᱚᱣᱟᱜ ᱦᱚᱠ ᱟᱹᱭᱫᱟᱹᱨ, ᱱᱚᱣᱟ ᱞᱤᱭᱮ ᱜᱮ ᱡᱟᱹᱥᱛᱤ ᱫᱚ ᱠᱚ ᱤᱭᱟᱹᱭᱟ ᱟᱨᱠᱤ, ᱫᱟᱹᱵᱤ ᱫᱟᱣᱟ ᱠᱚ ᱫᱚᱦᱚᱭᱟ ᱥᱟᱢᱟᱝ ᱨᱮ ᱟᱨᱠᱤ᱾ ᱠᱤᱱᱛᱩ ᱱᱚᱰᱮ ᱥᱟᱱᱛᱟᱲ ᱠᱚ ᱱᱚᱣᱟ ᱠᱚ ᱧᱮᱞ ᱠᱮᱫᱟ ᱡᱮ ᱟᱵᱚ ᱫᱚ ᱥᱚᱨᱟᱥᱚᱨᱤ ᱫᱚ ᱤᱭᱟᱹ ᱫᱚ ᱵᱟᱵᱚᱱ ᱪᱟᱞᱟᱜᱼᱟ, ᱡᱮ ᱵᱨᱤᱴᱤᱥ ᱠᱚ ᱥᱟᱶ ᱥᱮ ᱤᱥᱴ ᱤᱱᱰᱤᱭᱟ ᱠᱳᱢᱯᱟᱱᱤ ᱥᱟᱶ ᱥᱚᱨᱟᱥᱚᱨᱤ ᱫᱚ ᱞᱟᱹᱲᱦᱟᱹᱭ ᱨᱮ ᱵᱟᱝ ᱪᱟᱞᱟᱣ ᱠᱷᱚᱱ ᱟᱵᱚ ᱟᱯᱚᱥ ᱛᱮ ᱟᱞᱳᱪᱚᱱᱟ ᱠᱟᱛᱮ ᱡᱩᱫᱤ ᱵᱚᱱ ᱫᱟᱲᱮᱭᱟᱜᱼᱟ, ᱟᱱᱟᱴ ᱠᱚᱵᱚᱱ ᱥᱚᱞᱦᱮ ᱫᱟᱲᱮᱭᱟᱜᱼᱟ ᱟᱨᱠᱤ᱾ ᱱᱚᱣᱟ ᱢᱤᱫᱴᱟᱝ ᱯᱟᱱᱛᱷᱟ ᱱᱚᱝᱠᱟᱱ ᱧᱮᱞ ᱞᱮᱱᱟ᱾ ᱮᱛᱚᱦᱚᱵ ᱨᱮᱫᱚ ᱥᱟᱱᱛᱟᱲ ᱦᱩᱞ ᱨᱮᱫᱚ ᱡᱮ ᱦᱩᱞ ᱨᱮᱜᱮ ᱵᱚᱱ ᱯᱷᱮᱰᱚᱜᱼᱟ, ᱱᱚᱣᱟ ᱩᱭᱦᱟᱹᱨ ᱵᱷᱟᱵᱽᱱᱟ ᱫᱚ ᱯᱟᱥᱮᱡ ᱵᱟᱝ ᱛᱟᱦᱮᱸ ᱠᱟᱱᱟ᱾ ᱵᱟᱝ, ᱱᱚᱣᱟ ᱩᱭᱦᱟᱹᱨ ᱵᱷᱟᱵᱽᱱᱟ ᱫᱚ ᱵᱟᱝ ᱛᱟᱦᱮᱸ ᱠᱟᱱᱟ ᱟᱨᱠᱤ᱾ ᱱᱩᱠᱩ ᱫᱚ ᱢᱤᱫᱴᱟᱝ ᱟᱵᱮᱫᱚᱱ ᱱᱤᱵᱮᱫᱚᱱ ᱡᱟᱦᱟᱸ ᱵᱚᱱ ᱢᱮᱛᱟᱜ ᱠᱟᱱᱟ ᱟᱨᱠᱤ, ᱟᱵᱮᱫᱚᱱ ᱱᱤᱵᱮᱫᱚᱱ ᱛᱟᱞᱟᱛᱮ ᱡᱩᱫᱤ ᱟᱱᱟᱴ ᱮᱴᱠᱮᱴᱚᱬᱮ ᱠᱚ ᱥᱚᱞᱦᱮᱜᱼᱟ ᱟᱨᱠᱤ, ᱱᱚᱝᱠᱟᱱ ᱢᱤᱫᱴᱟᱝ᱾ ᱩᱱᱠᱩ ᱫᱚ ᱵᱷᱚᱜᱽᱱᱟᱰᱤ ᱠᱷᱚᱱ ᱮᱛᱚᱦᱚᱵ ᱩᱛᱟᱹᱨ ᱫᱚ ᱯᱟᱥᱮᱡ ᱠᱳᱞᱠᱟᱛᱟ ᱥᱮᱱ ᱠᱚ ᱢᱚᱦᱰᱟ ᱞᱮᱱᱟ᱾ ᱠᱳᱞᱠᱟᱛᱟ ᱥᱮᱱ ᱠᱚ ᱢᱚᱦᱰᱟ ᱞᱮᱱᱟ᱾ ᱡᱮ ᱟᱵᱚ ᱵᱚᱲᱚᱞᱟᱴ ᱴᱷᱮᱱ ᱟᱵᱚᱣᱟᱜ ᱟᱨᱫᱟᱥ, ᱟᱵᱚᱣᱟᱜ ᱨᱮᱸᱜᱮᱡ ᱨᱟᱵᱟᱝ, ᱡᱮ ᱱᱚᱣᱟ ᱵᱟᱠᱷᱨᱟ ᱛᱮ ᱜᱟᱞᱢᱟᱨᱟᱣ ᱞᱟᱹᱜᱤᱫ᱾ ᱱᱚᱝᱠᱟ ᱦᱚᱸᱛᱚ ᱵᱟᱲᱟᱭᱚᱜ ᱠᱟᱱᱟ ᱡᱮ ᱟᱠᱚ ᱠᱳᱞᱠᱟᱛᱟ ᱞᱟᱹᱜᱤᱫ ᱛᱮ ᱥᱟᱺᱜᱤᱧ ᱰᱟᱦᱟᱨ ᱛᱟᱲᱟᱢ ᱠᱟᱛᱮ ᱱᱩᱠᱩ ᱴᱷᱮᱱ ᱥᱮᱴᱮᱨᱚᱜ ᱞᱟᱹᱜᱤᱫ ᱨᱮᱱᱟᱜ ᱢᱤᱫᱴᱮᱱ ᱠᱚ ᱨᱤᱠᱟᱹ ᱞᱮᱫᱟ᱾ ᱥᱮ ᱪᱮᱫ ᱞᱮᱠᱟ, ᱜᱚᱝᱜᱟᱨᱟᱢ ᱜᱚᱢᱠᱮ? ᱦᱮᱸ, ᱚᱵᱚᱥᱥᱳᱭ᱾ ᱡᱟᱦᱟᱸ ᱫᱚ ᱵᱷᱟᱜᱚᱞᱯᱩᱨ ᱠᱷᱚᱱᱟᱜ ᱫᱚ 140 ᱠᱤᱞᱳᱢᱤᱴᱟᱨ ᱰᱤᱥᱴᱮᱱᱥ᱾ ᱛᱚ ᱚᱱᱟ ᱡᱟᱭᱜᱟ ᱨᱮ ᱡᱚᱠᱷᱚᱱ ᱚᱱᱟ ᱦᱤᱭᱩᱡᱽ ᱯᱚᱨᱤᱢᱟᱱ ᱴᱮᱠᱥ ᱠᱚ ᱵᱟᱹᱲᱛᱤ ᱞᱮᱫᱟ, ᱡᱟᱛᱮ ᱚᱱᱟ ᱥᱚᱞᱩᱥᱚᱱ ᱪᱮᱫ ᱞᱮᱠᱟ ᱵᱷᱟᱵᱛᱮ ᱠᱚᱨᱟᱣ ᱜᱟᱱᱚᱜᱼᱟ, ᱚᱱᱟ ᱨᱮᱱᱟᱜ ᱠᱚ ᱨᱤᱠᱟᱹ ᱦᱚᱸᱠᱚ ᱨᱤᱠᱟᱹ ᱞᱮᱫᱟ᱾ ᱚᱱᱟ ᱢᱚᱫᱽᱫᱷᱮ ᱨᱮᱜᱮ ᱮᱢᱚᱱ ᱠᱤᱪᱷᱩ ᱯᱚᱨᱤᱥᱛᱷᱤᱛᱤ ᱛᱮᱭᱟᱨ ᱟᱠᱟᱱᱟ᱾ ᱛᱟᱨᱯᱚᱨᱮ ᱢᱟᱱᱮ ᱦᱩᱞ ᱮᱦᱚᱵ ᱛᱮ 55 ᱫᱚ ᱵᱟᱫᱽᱫᱷᱚ ᱟᱠᱟᱱᱟ ᱠᱚ, ᱡᱟᱦᱟᱸ ᱫᱚ ᱴᱷᱤᱠ ᱵᱟᱝ ᱥᱚᱞᱩᱥᱚᱱ ᱵᱟᱝ ᱦᱩᱭ ᱟᱠᱟᱱ ᱠᱷᱟᱹᱛᱤᱨ ᱴᱷᱤᱠ ᱴᱷᱟᱠ᱾ ᱮᱵᱚᱝ ᱟᱨ ᱢᱤᱫᱴᱟᱝ ᱡᱟᱦᱟᱸ ᱱᱚᱣᱟ ᱨᱮᱱᱟᱜ ᱢᱤᱫᱴᱟᱝ ᱫᱤᱠ ᱡᱮ ᱱᱚᱜᱼᱚ ᱱᱚᱣᱟ ᱵᱤᱫᱽᱫᱨᱳᱦᱚ ᱫᱚ ᱱᱚᱝᱠᱟᱱ ᱵᱤᱫᱽᱫᱨᱳᱦᱚ ᱠᱟᱱᱟ ᱡᱟᱦᱟᱸ ᱨᱮᱫᱚ ᱥᱩᱫᱷᱩ ᱥᱟᱱᱛᱟᱲ ᱫᱚ ᱵᱟᱠᱚ ᱛᱟᱦᱮᱸ ᱠᱟᱱᱟ᱾ ᱟᱫᱚ ᱮᱢᱟᱱ ᱮᱢᱟᱱ ᱢᱟᱱᱮ ᱵᱤᱵᱷᱤᱱᱱᱚ ᱡᱟᱹᱛᱤ ᱠᱚ, ᱟᱹᱰᱤ ᱟᱥᱛᱟᱢ ᱡᱟᱹᱛᱤ ᱢᱟᱱᱮ ᱱᱚᱣᱟ ᱨᱮᱠᱚ ᱥᱮᱞᱮᱫ ᱞᱮᱱᱟ ᱠᱚ᱾ ᱡᱟᱦᱟᱸᱛᱮ ᱚᱱᱟ ᱨᱮᱱᱟᱜ ᱡᱟᱦᱟᱸ ᱨᱩᱯ ᱛᱟᱦᱮᱸ ᱠᱟᱱᱟ, ᱵᱨᱤᱦᱚᱛᱛᱚᱨ ᱨᱩᱯ, ᱱᱩᱱ ᱢᱟᱨᱟᱝ ᱨᱩᱯ ᱫᱚ ᱵᱨᱤᱴᱤᱥ ᱥᱚᱨᱠᱟᱨ ᱵᱟᱭ ᱧᱮᱞ ᱟᱠᱟᱫᱟ᱾ ᱴᱷᱤᱠ ᱟᱪᱷᱮ, ᱱᱚᱣᱟ ᱛᱮ ᱡᱟᱦᱟᱸ ᱵᱚᱛᱚᱨ ᱛᱮᱭᱟᱨ, ᱡᱮ ᱱᱩᱱ ᱢᱟᱨᱟᱝᱟᱜ ᱡᱟᱦᱟᱸ ᱢᱟᱱᱮ ᱵᱤᱫᱽᱫᱨᱳᱦᱚ, ᱱᱚᱝᱠᱟ ᱱᱩᱱ ᱢᱟᱨᱟᱝ ᱵᱤᱫᱽᱫᱨᱳᱦᱚ ᱫᱚ ᱯᱷᱮᱥ ᱵᱟᱝ ᱦᱩᱭ ᱟᱠᱟᱱ ᱛᱟᱦᱮᱸ ᱚᱱᱟ ᱞᱟᱦᱟ ᱨᱮᱫᱚ᱾ ᱠᱟᱢᱟᱨ ᱠᱚ, ᱛᱟᱱᱛᱤ ᱠᱚ, ᱦᱮᱸ, ᱦᱮᱸ, ᱡᱷᱚᱛᱚ ᱥᱟᱱᱟᱢ ᱠᱚᱜᱮ᱾ ᱱᱩᱠᱩ ᱡᱚᱞᱦᱟ ᱠᱚ ᱥᱮ ᱞᱟᱛᱟᱨ ᱜᱟᱛᱟᱠ ᱨᱮᱱ ᱡᱟᱦᱟᱸᱭ ᱠᱚ ᱨᱮᱸᱜᱮᱡ ᱱᱚᱰᱚᱡ ᱦᱚᱪᱚᱜ ᱠᱟᱱ ᱛᱟᱦᱮᱸᱱ, ᱡᱷᱚᱛᱚ ᱠᱚᱜᱮ᱾ ᱩᱱᱠᱩ ᱥᱟᱱᱟᱢ ᱠᱚ ᱱᱚᱣᱟ ᱨᱮᱠᱚ ᱦᱮᱸ ᱥᱟᱹᱨᱤᱭᱟᱜ ᱛᱟᱦᱮᱸᱱ ᱟᱨ ᱱᱚᱣᱟ ᱨᱮᱠᱚ ᱥᱮᱞᱮᱫ ᱞᱮᱱᱟ᱾ ᱟᱪᱪᱷᱟ, ᱠᱩᱲᱤ ᱦᱚᱯᱚᱱ ᱠᱚᱣᱟᱜ ᱥᱮᱱᱮᱞᱮᱫ, ᱟᱨ ᱱᱚᱣᱟ ᱦᱚᱸᱛᱚ ᱱᱚᱣᱟ ᱦᱩᱞ ᱨᱮᱱᱟᱜ ᱢᱤᱫᱴᱮᱱ ᱧᱩᱢᱟᱱᱟᱜ ᱢᱤᱫᱴᱮᱱ ᱫᱤᱠ ᱠᱟᱱᱟ, ᱥᱮ ᱪᱮᱫ ᱞᱮᱠᱟ? ᱦᱮᱸ, ᱱᱚᱣᱟ ᱟᱹᱰᱤ ᱢᱟᱨᱟᱝ ᱢᱤᱫᱴᱟᱝ ᱱᱟᱣᱟ ᱫᱤᱠ, ᱱᱚᱣᱟ ᱦᱚᱸ ᱢᱤᱫᱴᱟᱝ ᱱᱟᱣᱟ ᱫᱤᱠ ᱠᱟᱱᱟ ᱟᱨᱠᱤ᱾ ᱡᱮ ᱟᱵᱚ ᱠᱚᱲᱟ ᱦᱚᱯᱚᱱ ᱠᱚ ᱥᱟᱶ ᱥᱟᱶᱛᱮ ᱟᱨᱠᱤ ᱠᱩᱲᱤ ᱦᱚᱯᱚᱱ ᱠᱚ ᱦᱚᱸ ᱞᱟᱹᱲᱦᱟᱹᱭ ᱨᱮᱠᱚ ᱛᱟᱦᱮᱸ ᱠᱟᱱᱟ ᱟᱨᱠᱤ᱾ ᱡᱮᱢᱚᱱ ᱦᱩᱭᱩᱜ ᱠᱟᱱᱟ ᱯᱷᱩᱞᱳ ᱡᱷᱟᱱᱚᱣᱟᱜ ᱠᱟᱛᱷᱟ ᱢᱮᱱ ᱜᱟᱱᱚᱜᱼᱟ᱾ ᱯᱩᱭᱞᱩ ᱥᱟᱹᱨᱤ ᱨᱮᱠᱤᱱ ᱛᱟᱦᱮᱸ ᱠᱟᱱᱟ ᱱᱩᱠᱤᱱ ᱟᱨᱠᱤ᱾ ᱛᱚ ᱱᱩᱠᱩ ᱟᱨᱚ ᱚᱱᱠᱟ ᱟᱭᱢᱟ ᱠᱩᱲᱤ ᱦᱚᱯᱚᱱ ᱠᱚ ᱛᱟᱦᱮᱸ ᱠᱟᱱ ᱜᱮᱭᱟ ᱟᱨᱠᱤ᱾ ᱟᱪᱪᱷᱟ, ᱢᱤᱫᱴᱮᱱ ᱦᱩᱞᱥᱟᱹᱭ ᱫᱚᱢᱟᱣ ᱞᱟᱹᱜᱤᱫ ᱛᱮ ᱢᱟᱨᱥᱟᱞ ᱞᱚ ᱡᱟᱹᱨᱤᱜ ᱠᱟᱱᱟ᱾ ᱩᱱᱠᱩ ᱞᱤᱰᱟᱨᱥ ᱠᱚᱣᱟᱜ ᱵᱚᱦᱚᱜ ᱨᱮᱱᱟᱜ ᱫᱟᱢ ᱩᱱ ᱥᱚᱢᱚᱭ ᱚᱠᱛᱚ ᱨᱮ ᱩᱱᱟᱹᱜ ᱩᱱᱟᱹᱜ ᱠᱟᱹᱣᱰᱤ, ᱩᱱᱠᱩ ᱡᱟᱦᱟᱸᱭ ᱠᱚ ᱥᱟᱵ ᱫᱟᱲᱮ ᱠᱚᱣᱟ, ᱩᱱᱠᱩ ᱠᱚᱣᱟᱜ ᱠᱷᱚᱵᱚᱨ ᱡᱟᱦᱟᱸᱭ ᱠᱚᱠᱚ ᱮᱢ ᱫᱟᱲᱮᱭᱟᱜᱼᱟ, ᱩᱱᱟᱹᱜ ᱩᱱᱟᱹᱜ ᱠᱟᱹᱣᱰᱤ ᱯᱨᱟᱭᱤᱡᱽ ᱞᱮᱠᱟᱛᱮ ᱠᱚ ᱜᱷᱳᱥᱚᱱᱟᱭᱮᱫᱼᱟ᱾ ᱱᱚᱝᱠᱟ ᱦᱚᱸᱛᱚ ᱵᱟᱝ ᱧᱮᱞ ᱠᱟᱱ ᱛᱟᱦᱮᱸᱱ᱾ ᱵᱟᱝ, ᱱᱚᱣᱟ ᱦᱚᱸ ᱵᱟᱝ ᱧᱮᱞ ᱠᱟᱱ ᱛᱟᱦᱮᱸᱫ᱾ ᱟᱫᱚ ᱚᱱᱮᱧ ᱢᱮᱱ ᱠᱮᱫ ᱢᱟᱲᱟᱝ ᱨᱮ ᱡᱮ ᱱᱚᱣᱟ ᱟᱱᱫᱳᱞᱚᱱ ᱨᱮᱭᱟᱜ ᱡᱟᱦᱟᱸ ᱚᱨᱥᱚᱝ ᱩᱱᱟᱹᱜ ᱜᱮ ᱛᱟᱦᱮᱸ ᱠᱟᱱᱟ ᱟᱨᱠᱤ᱾ ᱟᱫᱚ ᱵᱨᱤᱴᱤᱥ ᱥᱚᱨᱠᱟᱨ ᱩᱱ ᱥᱚᱢᱚᱭ ᱨᱮᱭᱟᱜ ᱡᱟᱦᱟᱸ ᱱᱟᱜᱟᱢ ᱵᱟ ᱥᱚᱢᱚᱥᱟᱢᱚᱭᱤᱠ ᱯᱩᱛᱷᱤ ᱯᱚᱛᱚᱵ ᱠᱷᱚᱱ ᱟᱨᱚ ᱱᱟᱜᱟᱢᱤᱭᱟᱹ ᱠᱷᱚᱸᱫᱽᱨᱚᱸᱫᱽ ᱠᱚ ᱡᱟᱦᱟᱸ ᱧᱟᱢᱚᱜᱼᱟ ᱟᱨᱠᱤ, ᱡᱮ ᱵᱨᱤᱴᱤᱥ ᱥᱚᱨᱠᱟᱨ ᱱᱚᱝᱠᱟ ᱜᱮ ᱩᱱᱤ ᱫᱚ ᱪᱤᱱᱛᱟᱹ ᱵᱷᱟᱵᱽᱱᱟ ᱨᱮ ᱯᱟᱲᱟᱣ ᱞᱮᱱᱟᱭ ᱟᱨᱠᱤ᱾ ᱱᱚᱣᱟ ᱨᱮᱭᱟᱜ ᱡᱮ ᱚᱨᱥᱚᱝ ᱫᱚ ᱟᱠᱚ ᱯᱚᱠᱠᱷᱮ ᱟᱹᱰᱤ ᱵᱟᱹᱲᱤᱡ ᱦᱩᱭ ᱫᱟᱲᱮᱭᱟᱜᱼᱟ ᱟᱨᱠᱤ᱾ ᱚᱱᱟ ᱠᱟᱨᱚᱱ ᱛᱮᱜᱮ ᱩᱱᱤ ᱫᱚ ᱡᱮ ᱩᱱᱠᱩ ᱡᱮᱠᱳᱱᱳ ᱯᱨᱚᱠᱟᱨ ᱛᱮᱜᱮ ᱟᱨᱠᱤ, ᱡᱮᱠᱳᱱᱳ ᱵᱷᱟᱵᱮ ᱜᱮ ᱱᱩᱠᱩ ᱫᱚ ᱴᱮᱠᱟᱣ ᱫᱟᱨᱟᱢ ᱦᱩᱭᱩᱜᱼᱟ ᱟᱨᱠᱤ᱾ ᱚᱱᱟ ᱠᱟᱨᱚᱱ ᱛᱮ ᱵᱨᱤᱴᱤᱥ ᱥᱚᱨᱠᱟᱨ ᱠᱤᱱᱛᱩ ᱱᱚᱣᱟ ᱢᱟᱨᱥᱟᱞ ᱞᱚ ᱡᱟᱹᱨᱤ ᱛᱮ ᱵᱟᱫᱽᱫᱷᱚ ᱞᱮᱱᱟ ᱟᱨᱠᱤ᱾ ᱵᱟᱫᱽᱫᱷᱚ ᱞᱮᱱᱟᱭ᱾ ᱟᱪᱪᱷᱟ, ᱟᱨ ᱱᱚᱜᱼᱚ ᱱᱚᱣᱟ ᱥᱟᱱᱛᱟᱞ ᱦᱩᱞ ᱥᱮ ᱥᱤᱯᱟᱦᱤ ᱵᱤᱫᱽᱫᱨᱳᱦᱚ ᱢᱟᱲᱟᱝ ᱛᱮᱱᱟᱜ ᱡᱟᱦᱟᱸ ᱟᱹᱫᱤᱵᱟᱹᱥᱤ ᱞᱟᱲᱟᱣᱱᱟ, ᱡᱟᱦᱟᱸ ᱦᱩᱞᱥᱟᱹᱭ ᱠᱚ, ᱟᱨ ᱱᱚᱜᱼᱚ ᱱᱚᱣᱟ ᱠᱚᱜᱮ ᱵᱷᱟᱨᱚᱛᱤᱭᱚ ᱠᱚ ᱴᱷᱮᱱ ᱱᱚᱣᱟ ᱢᱤᱫᱴᱮᱱ ᱯᱟᱹᱛᱭᱟᱹᱣ ᱟᱹᱜᱩ ᱠᱮᱫᱟ ᱡᱮ ᱦᱮᱸ, ᱟᱵᱚ ᱦᱚᱸ ᱵᱨᱤᱴᱤᱥ ᱥᱟᱥᱚᱱ ᱵᱤᱨᱩᱫᱽ ᱨᱮᱵᱚᱱ ᱛᱤᱸᱜᱩ ᱫᱟᱨᱟᱢ ᱫᱟᱲᱮᱭᱟᱜᱼᱟ᱾ ᱩᱱᱠᱩ ᱦᱚᱸ ᱢᱤᱫᱴᱮᱱ ᱪᱮᱞᱮᱧᱡᱽ ᱵᱚᱱ ᱮᱢ ᱫᱟᱲᱮᱭᱟᱠᱚᱣᱟ, ᱱᱚᱝᱠᱟᱱᱟᱜ ᱢᱤᱫᱴᱮᱱ ᱥᱟᱸᱫᱮᱥ ᱮ ᱟᱹᱜᱩ ᱠᱮᱫᱟ᱾ ᱮᱠᱫᱚᱢ, ᱚᱱᱟ ᱫᱚ ᱟᱹᱰᱤ, ᱢᱟᱱᱮ, ᱞᱟᱹᱭ ᱜᱟᱱᱚᱜᱼᱟ, ᱢᱟᱱᱮ, ᱥᱤᱯᱟᱹᱦᱤ ᱡᱟᱦᱟᱸ ᱞᱟᱲᱟᱣ ᱞᱮᱱᱟ ᱟᱨᱠᱤ, 1857 ᱥᱟᱞ ᱨᱮ, ᱚᱱᱟ ᱨᱮᱭᱟᱜ ᱢᱤᱫᱴᱟᱝ ᱦᱚᱨ ᱫᱤᱥᱟᱹ ᱩᱫᱩᱜ ᱞᱮᱫᱟᱭ ᱱᱚᱣᱟ ᱫᱚ ᱟᱨᱠᱤ, ᱡᱮ, ᱢᱟᱱᱮ, ᱦᱚᱨ ᱫᱤᱥᱟᱹ ᱫᱚ ᱮᱭ ᱠᱟᱨᱚᱱ ᱛᱮᱜᱮ ᱵᱚᱱ ᱢᱮᱱᱟ ᱟᱨᱠᱤ, ᱡᱮ ᱥᱟᱱᱛᱟᱲ ᱡᱟᱹᱛᱤ ᱜᱮ ᱵᱷᱟᱨᱚᱛ ᱫᱤᱥᱚᱢ ᱨᱮᱫᱚ ᱡᱮᱛᱮ ᱠᱷᱚᱱ ᱯᱩᱭᱞᱩ ᱛᱮᱠᱚ ᱯᱨᱚᱢᱟᱱ ᱞᱮᱫᱟ ᱟᱨᱠᱤ, ᱡᱮ ᱵᱤᱫᱮᱥᱤ ᱠᱚᱣᱟᱜ ᱚᱫᱷᱤᱱ ᱨᱮ ᱩᱱᱠᱩᱣᱟᱜ ᱫᱟᱥᱚᱛᱛᱚ ᱵᱚᱨᱚᱱ ᱠᱷᱚᱱ ᱫᱚ ᱟᱨᱠᱤ, ᱡᱮ ᱡᱤᱣᱤ ᱟᱞᱟᱭ ᱜᱮ ᱥᱚᱨᱮᱥᱟ ᱟᱨᱠᱤ᱾ ᱟᱫᱚ ᱱᱚᱜᱼᱚᱭ ᱱᱚᱝᱠᱟᱱ ᱡᱮ ᱢᱤᱫᱴᱟᱝ, ᱢᱟᱱᱮ, ᱩᱫᱽᱜᱟᱹᱣ ᱩᱱᱠᱩ ᱴᱷᱮᱱ ᱠᱷᱚᱱ ᱠᱚ ᱧᱟᱢ ᱞᱮᱫᱟ ᱟᱨᱠᱤ᱾ ᱱᱚᱣᱟ ᱛᱮ ᱠᱤᱱᱛᱩ 1857 ᱥᱟᱞ ᱵᱟ ᱚᱱᱟ ᱛᱟᱭᱚᱢ ᱟᱨᱚ ᱡᱟᱦᱟᱸ ᱛᱤᱱᱟᱹᱜ ᱞᱟᱲᱟᱣᱱᱟ ᱠᱚ ᱦᱩᱭ ᱠᱟᱱᱟ ᱟᱨᱠᱤ, ᱱᱚᱣᱟ ᱠᱚᱨᱮ ᱠᱤᱱᱛᱩ ᱟᱹᱰᱤ ᱜᱟᱱ, ᱢᱟᱱᱮ, ᱩᱫᱽᱜᱟᱹᱣ ᱠᱚ ᱧᱟᱢ ᱟᱠᱟᱫᱟ ᱱᱩᱠᱩ ᱟᱨᱠᱤ᱾ ᱢᱤᱫᱴᱮᱱ ᱦᱚᱨ ᱰᱟᱦᱟᱨ ᱠᱚ ᱢᱤᱫᱴᱮᱱ ᱠᱚ ᱪᱤᱭᱟᱹ ᱦᱚᱴᱚ ᱠᱟᱫᱟ ᱡᱮ ᱱᱚᱣᱟ ᱯᱟᱱᱛᱷᱟ ᱛᱮᱦᱚᱸ ᱟᱵᱚ ᱵᱨᱤᱴᱤᱥ ᱵᱤᱨᱩᱫᱽ ᱛᱮᱵᱚᱱ ᱛᱤᱸᱜᱩ ᱫᱟᱨᱟᱢ ᱫᱟᱲᱮᱭᱟᱜᱼᱟ᱾ ᱥᱤᱯᱟᱹᱦᱤ ᱵᱤᱫᱽᱫᱨᱳᱦᱚ ᱫᱚ ᱥᱤᱯᱟᱹᱦᱤ ᱠᱚᱠᱚ ᱮᱛᱚᱦᱚᱵ ᱞᱮᱫᱟ ᱟᱨᱠᱤ᱾ ᱩᱱᱠᱩ ᱫᱚ ᱠᱤᱱᱛᱩ ᱵᱮᱥᱤᱨ ᱵᱷᱟᱜᱽ ᱜᱮ ᱤᱝᱨᱮᱡᱽ ᱠᱚᱨᱮᱱ ᱥᱤᱯᱟᱹᱦᱤ ᱠᱚ ᱛᱟᱦᱮᱸ ᱠᱟᱱᱟ ᱟᱨᱠᱤ᱾ ᱠᱤᱱᱛᱩ ᱟᱵᱚ ᱥᱟᱱᱛᱟᱲ ᱜᱟᱛᱟᱠ ᱵᱟ ᱟᱹᱫᱤᱵᱟᱹᱥᱤ ᱜᱟᱛᱟᱠ ᱨᱮᱱ ᱡᱟᱦᱟᱸᱭ ᱦᱚᱲ ᱠᱚᱠᱚ ᱞᱟᱹᱲᱦᱟᱹᱭ ᱠᱟᱜᱼᱟ, ᱩᱱᱠᱩ ᱫᱚ ᱠᱤᱱᱛᱩ ᱚᱠᱚᱭ ᱦᱚᱸ ᱤᱥᱴ ᱤᱱᱰᱤᱭᱟ ᱠᱳᱢᱯᱟᱱᱤ ᱵᱟ ᱵᱨᱤᱴᱤᱥ ᱥᱚᱨᱠᱟᱨᱟᱜ ᱚᱫᱷᱤᱱ ᱨᱮ ᱥᱤᱯᱟᱹᱦᱤ ᱫᱚ ᱵᱟᱠᱚ ᱛᱟᱦᱮᱸ ᱠᱟᱱᱟ ᱩᱱᱠᱩ ᱫᱚ ᱟᱨᱠᱤ᱾ ᱟᱪᱪᱷᱟ, ᱜᱚᱝᱜᱟᱨᱟᱢ ᱢᱩᱨᱢᱩ ᱜᱚᱢᱠᱮ, ᱟᱢ ᱱᱤᱛᱚᱜ ᱱᱚᱣᱟ ᱞᱟᱹᱭ ᱛᱟᱵᱚᱱ ᱢᱮ ᱡᱮ ᱥᱟᱱᱛᱟᱲ ᱦᱩᱞ ᱡᱟᱦᱟᱸ ᱦᱩᱭᱮᱱ ᱫᱚ 1855-56 ᱥᱟᱞ ᱨᱮ, ᱤᱱᱟᱹ ᱯᱚᱨᱮ ᱱᱚᱣᱟ ᱨᱮᱱᱟᱜ ᱡᱟᱦᱟᱸ ᱤᱢᱯᱮᱠᱴ, ᱱᱚᱣᱟ ᱨᱮᱱᱟᱜ ᱚᱨᱥᱚᱝ ᱥᱮ ᱱᱚᱣᱟ ᱨᱮᱱᱟᱜ ᱚᱨᱡᱚ ᱠᱚᱫᱚ ᱪᱮᱫ ᱠᱚ ᱦᱩᱭᱱᱟ, ᱪᱮᱫ ᱞᱮᱠᱟ ᱛᱤᱸᱜᱩᱭᱮᱱᱟ? ᱟᱪᱪᱷᱟ, ᱱᱚᱰᱮ ᱟᱨ ᱢᱤᱫᱴᱟᱝ ᱞᱤᱧ ᱞᱟᱹᱭᱫᱟ ᱡᱮ ᱥᱟᱱᱛᱟᱞ ᱟᱵᱚᱣᱟᱜ ᱡᱟᱦᱟᱸ 1855 ᱥᱟᱞ ᱨᱮᱱᱟᱜ ᱡᱟᱦᱟᱸ ᱦᱩᱞ ᱛᱟᱵᱚᱱ, ᱱᱚᱣᱟ ᱜᱮ ᱠᱤᱱᱛᱩ ᱯᱟᱹᱭᱞᱟᱹ ᱱᱚᱣᱟ ᱠᱚ ᱫᱟᱲᱮᱭᱟᱜ ᱛᱮ ᱡᱮ ᱢᱤᱫᱴᱟᱝ ᱥᱚᱢᱚᱭ ᱦᱚᱞᱮᱣ, ᱠᱷᱩᱵ ᱠᱚᱢ ᱥᱚᱢᱚᱭ ᱦᱚᱞᱮᱣ, ᱡᱮ ᱵᱨᱤᱴᱤᱥ ᱥᱟᱥᱚᱱ ᱚᱱᱟ ᱡᱟᱭᱜᱟ ᱠᱷᱚᱱᱟᱜ ᱠᱚ ᱚᱪᱚᱜ ᱩᱛᱟᱹᱨ ᱞᱮᱫᱟ᱾ ᱴᱷᱤᱠ ᱟᱪᱷᱮ, ᱠᱤᱪᱷᱩ ᱥᱚᱢᱚᱭᱮᱨ ᱡᱚᱱᱱᱚ ᱦᱚᱞᱮᱣ, ᱴᱷᱤᱠ ᱟᱪᱷᱮ, ᱯᱚᱨᱚᱵᱚᱨᱛᱤ ᱠᱟᱞᱮ ᱢᱟᱨᱥᱟᱞ ᱞᱚ ᱡᱟᱹᱨᱤ ᱠᱟᱛᱮ ᱵᱤᱥᱟᱞ ᱵᱷᱟᱵᱛᱮ ᱫᱚᱢᱚᱱ ᱦᱩᱭ ᱟᱠᱟᱱᱟ᱾ ᱮᱵᱚᱝ ᱚᱱᱟ ᱫᱚᱢᱚᱱ ᱨᱮ ᱱᱚᱣᱟ ᱦᱚᱸ ᱧᱮᱞ ᱟᱠᱟᱱᱟ ᱡᱮ ᱟᱵᱚ ᱡᱟᱦᱟᱸ ᱟᱹᱫᱤᱵᱟᱹᱥᱤ ᱥᱟᱱᱛᱟᱲ ᱡᱟᱦᱟᱸᱭ ᱠᱚ ᱞᱤᱰ ᱮᱫ ᱛᱟᱦᱮᱸᱫ ᱯᱷᱨᱚᱢ, ᱩᱱᱠᱩ ᱫᱚ ᱤᱝᱨᱮᱡᱽ ᱠᱚᱣᱟᱜ ᱡᱟᱦᱟᱸ ᱥᱮᱸᱜᱮᱞ ᱴᱩᱴᱤ, ᱢᱟᱱᱮ, ᱦᱟᱛᱟᱣᱮᱫ ᱛᱟᱦᱮᱸᱫ ᱠᱚ ᱠᱚᱲᱟᱢ ᱨᱮ, ᱟᱨ ᱡᱟᱦᱟᱸᱭ ᱤᱝᱨᱮᱡᱽ ᱠᱚ ᱜᱩᱡᱩᱜ ᱠᱟᱱ ᱛᱟᱦᱮᱸᱫ ᱥᱮ ᱡᱟᱦᱟᱸᱭ ᱥᱤᱯᱟᱹᱦᱤ ᱠᱚ ᱜᱩᱡᱩᱜ ᱠᱟᱱ ᱛᱟᱦᱮᱸᱫ, ᱩᱱᱠᱩ ᱫᱚ ᱟᱠᱚ ᱫᱟᱹᱲᱮᱫ ᱛᱟᱦᱮᱸᱫ ᱠᱚ᱾ ᱚᱱᱟ ᱚᱵᱚᱥᱛᱷᱟ ᱨᱮ, ᱢᱟᱱᱮ, ᱥᱟᱱᱛᱟᱲ ᱴᱷᱮᱡ ᱫᱟᱹᱲ ᱦᱩᱭᱩᱜ ᱠᱟᱱ ᱛᱟᱠᱚᱣᱟ, ᱢᱟᱱᱮ, ᱟᱵᱚᱨᱮᱱ ᱦᱩᱞᱜᱟᱹᱨᱤᱭᱟᱹ ᱴᱷᱮᱡ ᱫᱟᱹᱲ ᱦᱩᱭᱩᱜ ᱠᱟᱱ ᱛᱟᱠᱚ ᱛᱟᱦᱮᱸᱫ, ᱩᱱᱠᱩ ᱫᱚ ᱟᱠᱚᱣᱟᱜ ᱫᱮᱭᱟ ᱫᱷᱟᱨᱮ ᱥᱟᱨ ᱦᱟᱛᱟᱣ ᱦᱩᱭᱩᱜ ᱠᱟᱱ ᱛᱟᱠᱚᱣᱟ᱾ ᱢᱟᱱᱮ, ᱡᱟᱦᱟᱸ ᱞᱟᱥ ᱧᱟᱢ ᱞᱮᱱᱟ, ᱚᱱᱟᱨᱮ ᱚᱱᱠᱟ ᱧᱮᱞᱚᱜ ᱠᱟᱱ ᱛᱟᱦᱮᱸᱫ᱾ ᱛᱟᱦᱞᱮ ᱠᱤᱪᱷᱩᱴᱟ ᱥᱚᱢᱚᱭ ᱦᱚᱞᱮᱣ ᱤᱝᱨᱮᱡᱽ ᱥᱟᱥᱚᱱ ᱠᱤᱱᱛᱩ ᱚᱱᱟ ᱡᱟᱭᱜᱟ ᱠᱷᱚᱱᱟᱜ ᱠᱚ ᱚᱪᱚᱜ ᱞᱮᱫᱟ, ᱠᱤᱪᱷᱩ ᱥᱚᱢᱚᱭ ᱡᱚᱱᱱᱚ ᱦᱚᱞᱮᱣ᱾ ᱛᱚ ᱚᱱᱟ ᱯᱚᱨᱮ ᱡᱟᱦᱟᱸ ᱵᱩᱡᱷᱟᱹᱣ ᱠᱮᱫᱟᱭ ᱤᱝᱨᱮᱡᱽ ᱥᱚᱨᱠᱟᱨ ᱡᱮ ᱱᱩᱠᱩ ᱦᱚᱪᱪᱷᱮ ᱡᱮ ᱠᱤ ᱮᱢᱚᱱ ᱢᱤᱫᱴᱟᱝ ᱡᱟᱹᱛᱤ ᱠᱟᱱᱟ ᱠᱚ, ᱱᱩᱠᱩ ᱫᱚ ᱱᱚᱝᱠᱟ ᱵᱚᱛᱚᱨ ᱛᱮᱫᱚ ᱩᱱᱠᱩ ᱫᱚ ᱥᱮ ᱠᱟᱹᱴᱤᱡ ᱪᱩᱞᱩᱝ ᱫᱟᱞ ᱛᱚᱞ ᱛᱮᱫᱚ ᱱᱩᱠᱩ ᱫᱚ ᱵᱟᱠᱚ ᱡᱩᱠᱛᱚᱜᱼᱟ᱾ ᱮᱵᱚᱝ ᱱᱩᱠᱩ ᱫᱚ ᱟᱹᱰᱤ ᱵᱮᱥᱤ ᱠᱚ ᱥᱟᱦᱚᱥ ᱜᱮᱭᱟ ᱠᱚ᱾ ᱥᱩᱛᱚᱨᱟᱝ ᱱᱩᱠᱩ ᱥᱟᱞᱟᱜ ᱫᱚ ᱚᱱᱠᱟ ᱛᱮᱜᱮ ᱰᱤᱞ ᱦᱩᱭᱩᱜ ᱛᱟᱵᱚᱱᱟ, ᱡᱟᱛᱮ ᱟᱵᱚ ᱩᱱᱟᱹᱜ ᱥᱚᱢᱚᱥᱥᱟ ᱨᱮ ᱵᱟᱵᱚᱱ ᱧᱩᱨᱩᱜ ᱢᱟ ᱟᱵᱚᱣᱟᱜ ᱤᱭᱟᱹ ᱞᱟᱜᱟᱫ᱾ ᱮᱵᱚᱝ ᱚᱱᱟ ᱯᱚᱨᱚᱵᱚᱨᱛᱤ ᱠᱟᱞᱮ ᱡᱟᱦᱟᱸ ᱧᱮᱞ ᱟᱠᱟᱱᱟ ᱡᱮ ᱥᱟᱱᱛᱟᱞ ᱯᱚᱨᱜᱚᱱᱟ ᱠᱚ ᱵᱮᱱᱟᱣ ᱠᱮᱫᱟ, ᱚᱱᱟ ᱡᱟᱭᱜᱟ ᱨᱮ᱾ ᱢᱟᱱᱮ ᱥᱟᱱᱛᱟᱞ ᱠᱚ ᱞᱟᱹᱜᱤᱫ ᱛᱮ ᱵᱷᱤᱱᱟᱹ ᱢᱤᱫᱴᱮᱱ ᱦᱮᱸ, ᱵᱷᱤᱱᱟᱹ ᱢᱤᱫᱴᱟᱝ ᱯᱚᱨᱜᱚᱱᱟ ᱠᱚ ᱵᱮᱱᱟᱣ ᱠᱮᱫᱟ, ᱡᱟᱦᱟᱸ ᱨᱮᱠᱚ ᱞᱟᱹᱭ ᱠᱮᱫᱟ ᱟᱣᱩᱴᱥᱟᱭᱰᱟᱨ ᱡᱟᱦᱟᱸᱭ ᱢᱮᱱᱟᱜ ᱠᱚᱣᱟ ᱩᱱᱠᱩ ᱫᱚ ᱚᱸᱰᱮ ᱟᱞᱚᱯᱮ ᱵᱚᱞᱚᱱᱟ᱾ ᱥᱚᱨᱠᱟᱨᱟᱜ ᱯᱟᱨᱢᱤᱥᱚᱱ ᱪᱷᱟᱲᱟ᱾ ᱴᱷᱤᱠ ᱟᱪᱷᱮ, ᱛᱟᱨᱯᱚᱨᱮ ᱯᱚᱨᱚᱵᱚᱨᱛᱤ ᱠᱟᱞᱮ ᱡᱟᱦᱟᱸ ᱥᱟᱱᱛᱟᱞ ᱯᱚᱨᱜᱚᱱᱟ ᱴᱮᱱᱮᱱᱥᱤ ᱮᱠᱴ, ᱚᱱᱟ ᱤᱭᱟᱹ ᱠᱟᱱᱟ᱾ ᱦᱮᱸ, ᱱᱚᱝᱠᱟᱱᱟᱜ ᱟᱹᱱ ᱟᱹᱨᱤ ᱠᱚ ᱛᱚᱞ ᱞᱮᱱᱟ, ᱡᱟᱦᱟᱸ ᱠᱚᱛᱮ ᱫᱚ ᱥᱟᱱᱛᱟᱞ ᱠᱚᱣᱟᱜ, ᱢᱮᱱᱢᱟ ᱟᱹᱫᱤᱵᱟᱹᱥᱤ ᱠᱚᱣᱟᱜ ᱟᱹᱰᱤ ᱟᱭᱢᱟ ᱟᱹᱭᱫᱟᱹᱨ ᱠᱚ ᱥᱩᱨᱩᱠᱷᱤᱭᱟᱹ ᱫᱚᱦᱚ ᱨᱮᱱᱟᱜ ᱵᱚᱱᱫᱮᱡ ᱦᱩᱭᱱᱟ᱾ ᱤᱱᱟᱹ ᱪᱮᱫ ᱵᱷᱟᱵᱛᱮ ᱟᱵᱚᱣᱟᱜ ᱚᱱᱟ ᱞᱟᱜᱟᱫ ᱩᱱ ᱥᱚᱢᱚᱭ ᱠᱷᱚᱱᱟᱜ ᱜᱮ ᱤᱝᱨᱮᱡᱽ ᱥᱚᱨᱠᱟᱨ ᱜᱮ ᱠᱤᱱᱛᱩ ᱟᱹᱭᱤᱱ ᱠᱚᱫᱚ ᱛᱮᱭᱟᱨ ᱦᱚᱴᱚ ᱞᱮᱫᱟᱭ᱾ ᱥᱟᱫᱷᱤᱱ ᱵᱷᱟᱨᱚᱛ ᱨᱮᱦᱚᱸ ᱡᱟᱦᱟᱸ ᱯᱚᱨᱚᱵᱚᱨᱛᱤ ᱠᱟᱞᱮ ᱚᱱᱟ ᱫᱚ ᱢᱮᱱᱟᱜ ᱜᱮᱭᱟ᱾ ᱦᱮᱸ, ᱯᱷᱤᱯᱛᱷ ᱥᱤᱰᱩᱞ, ᱥᱤᱠᱥᱛᱷ ᱥᱤᱰᱩᱞ ᱨᱮ ᱡᱩᱫᱤ ᱵᱚᱱ ᱧᱮᱞᱟ, ᱡᱟᱦᱟᱸ ᱠᱚ ᱢᱮᱱᱟᱜᱼᱟ, ᱚᱱᱟ ᱠᱚᱫᱚ ᱟᱹᱰᱤ ᱠᱤᱪᱷᱩ ᱜᱮ ᱤᱝᱨᱮᱡᱽ ᱥᱚᱨᱠᱟᱨ ᱜᱮ ᱵᱮᱱᱟᱣ ᱦᱚᱴᱚ ᱠᱟᱫᱟᱭ᱾ ᱡᱩᱫᱤ ᱱᱚᱜᱼᱚ ᱱᱚᱣᱟ ᱡᱟᱦᱟᱸ ᱥᱟᱱᱛᱟᱞ ᱦᱩᱞ ᱟᱨ ᱮᱴᱟᱜ ᱮᱴᱟᱜ ᱦᱩᱞᱥᱟᱹᱭ ᱠᱚᱨᱮᱱᱟᱜ ᱡᱩᱫᱤ ᱵᱚᱱ ᱠᱟᱛᱷᱟ ᱵᱚᱱ ᱧᱮᱞᱟ, ᱡᱩᱫᱤ ᱱᱟᱜᱟᱢ ᱵᱚᱱ ᱯᱟᱸᱡᱟᱭᱟ, ᱮᱱᱠᱷᱟᱱ ᱧᱮᱞᱚᱜᱚᱜ ᱠᱟᱱᱟ, ᱱᱚᱣᱟ ᱠᱚᱨᱮᱱᱟᱜ ᱠᱚᱢ ᱵᱮᱥᱤ ᱠᱟᱨᱚᱱ ᱠᱚ ᱥᱮ ᱚᱡᱮ ᱠᱚᱫᱚ ᱢᱤᱫ ᱧᱚᱜ ᱜᱮᱭᱟ᱾ ᱤᱱᱟᱹ ᱠᱚᱫᱚ ᱚᱠᱟ ᱠᱚ ᱠᱟᱱᱟ, ᱢᱩᱨᱢᱩ ᱜᱚᱢᱠᱮ? ᱡᱮ ᱱᱚᱣᱟ ᱨᱮᱭᱟᱜ ᱡᱮ ᱚᱡᱮ ᱠᱚᱫᱚ ᱢᱤᱫ ᱜᱮ, ᱡᱮᱢᱚᱱ ᱡᱮ ᱟᱵᱚᱱᱟᱜ ᱦᱩᱭᱩᱜ ᱠᱟᱱᱟ ᱚᱛ ᱦᱟᱥᱟ, ᱚᱛ ᱦᱟᱥᱟ ᱟᱹᱭᱫᱟᱹᱨ, ᱚᱛ ᱦᱟᱥᱟ ᱪᱮᱛᱟᱱ ᱟᱵᱚᱱᱟᱜ ᱡᱟᱦᱟᱸ ᱟᱹᱭᱫᱟᱹᱨ ᱛᱟᱦᱮᱸ ᱠᱟᱱᱟ ᱟᱨᱠᱤ, ᱮᱠᱮᱵᱟᱨᱮ ᱦᱟᱱᱟ ᱱᱚᱵᱟᱵᱤ ᱟᱢᱚᱞ ᱠᱷᱚᱱ, ᱚᱱᱟ ᱞᱟᱦᱟ ᱟᱨᱚ ᱢᱩᱜᱷᱚᱞ ᱵᱤᱫᱟᱹᱞ ᱠᱷᱚᱱ ᱟᱨᱠᱤ, ᱡᱮ ᱚᱱᱟ ᱠᱚ ᱵᱚᱦᱟᱞ ᱫᱚᱦᱚ ᱟᱨᱠᱤ᱾ ᱵᱤᱥᱮᱥ ᱠᱟᱭᱛᱮ ᱡᱚᱠᱷᱚᱱ ᱪᱤᱨᱚᱥᱛᱷᱟᱭᱤ ᱵᱚᱱᱫᱳᱵᱚᱥᱛᱚ ᱟᱨᱠᱤ, ᱪᱤᱨᱚᱥᱛᱷᱟᱭᱤ ᱵᱚᱱᱫᱳᱵᱚᱥᱛᱚ ᱦᱮᱡ ᱮᱱᱟ 1793 ᱥᱟᱞ ᱨᱮ ᱟᱨᱠᱤ, ᱛᱚ ᱩᱱ ᱠᱷᱚᱱ ᱫᱚ ᱟᱹᱰᱤ ᱡᱟᱹᱥᱛᱤ ᱢᱟᱱᱮ ᱠᱷᱟᱡᱽᱱᱟ ᱪᱟᱯᱟᱣ ᱞᱮᱱᱟ ᱟᱨᱠᱤ, ᱵᱨᱤᱴᱤᱥ ᱥᱚᱨᱠᱟᱨ ᱟᱡᱟᱜ ᱟᱭ ᱵᱟᱲᱦᱟᱣ ᱞᱟᱹᱜᱤᱫ ᱛᱮ᱾ ᱛᱟᱨᱯᱚᱨᱮ ᱱᱚᱣᱟ ᱢᱤᱫᱴᱮᱱ ᱛᱟᱦᱮᱸ ᱠᱟᱱᱟ ᱡᱮ ᱟᱹᱫᱤᱵᱟᱹᱥᱤ ᱜᱟᱛᱟᱠ ᱨᱮᱱ ᱦᱚᱲ ᱫᱚ ᱵᱚᱨᱟᱵᱚᱨ ᱜᱮ ᱩᱱᱠᱩᱣᱟᱜ ᱡᱟᱦᱟᱸ ᱥᱟᱢᱟᱡᱤᱠ ᱵᱮᱵᱚᱥᱛᱷᱟ ᱥᱮ ᱟᱹᱨᱤᱪᱟᱹᱞᱤ ᱟᱨᱠᱤ ᱮᱴᱟᱜ ᱮᱴᱟᱜ ᱠᱷᱚᱱ ᱫᱚ ᱡᱩᱫᱟᱹ ᱜᱮ ᱛᱟᱵᱚᱱᱟ ᱟᱨᱠᱤ᱾ ᱛᱚ ᱚᱱᱟ ᱠᱚ ᱟᱹᱭᱫᱟᱹᱨ ᱵᱟᱧᱪᱟᱣ ᱟᱨᱠᱤ, ᱚᱱᱟ ᱪᱤᱠᱟᱹ ᱛᱮᱵᱚᱱ ᱫᱚᱦᱚᱭᱟ ᱟᱨᱠᱤ, ᱱᱩᱠᱩ ᱵᱤᱫᱮᱥᱤ ᱠᱚ ᱵᱟ ᱵᱟᱦᱨᱮ ᱨᱮᱱ ᱦᱚᱲ ᱠᱚᱣᱟᱜ ᱢᱟᱱᱮ ᱟᱱᱟᱜᱚᱱᱟ ᱦᱮᱡ ᱠᱟᱛᱮ ᱟᱨᱠᱤ, ᱩᱱᱠᱩᱣᱟᱜ ᱟᱠᱚᱣᱟᱜ ᱡᱟᱦᱟᱸ ᱥᱟᱫᱷᱤᱱ ᱥᱚᱛᱛᱟ ᱡᱟᱦᱟᱸ ᱵᱚᱱ ᱢᱮᱛᱟᱜ ᱠᱟᱱᱟ ᱟᱨᱠᱤ, ᱚᱱᱟ ᱥᱟᱫᱷᱤᱱ ᱥᱚᱛᱛᱟ ᱵᱟᱹᱭ ᱵᱟᱹᱭ ᱛᱮ ᱠᱤᱱᱛᱩ ᱠᱩᱪᱤᱫ ᱞᱮᱱ ᱛᱟᱠᱚᱣᱟ ᱟᱨᱠᱤ᱾ ᱱᱚᱣᱟ ᱵᱟᱧᱪᱟᱣ ᱫᱚᱦᱚ ᱩᱱᱠᱩ ᱠᱚ ᱢᱚᱱᱮ ᱞᱮᱫᱟ ᱟᱨᱠᱤ᱾ ᱚᱱᱟ ᱦᱚᱸ ᱢᱤᱫᱴᱟᱝ ᱧᱮᱞᱚᱜᱼᱟ ᱵᱮᱥᱤᱨ ᱵᱷᱟᱜᱽ ᱟᱹᱫᱤᱵᱟᱹᱥᱤ ᱜᱟᱛᱟᱠ ᱨᱮᱭᱟᱜ ᱡᱟᱦᱟᱸ ᱞᱟᱲᱟᱣᱱᱟ ᱠᱚ ᱦᱩᱭ ᱞᱮᱱᱟ ᱟᱨᱠᱤ, ᱢᱤᱫᱴᱟᱝ ᱡᱚᱥ ᱛᱟᱦᱮᱸ ᱠᱟᱱ ᱛᱟᱠᱚᱣᱟ ᱱᱚᱣᱟ ᱠᱚᱵᱚᱱ ᱵᱟᱧᱪᱟᱣ ᱫᱚᱦᱚᱭᱟ ᱟᱨᱠᱤ᱾ ᱟᱪᱪᱷᱟ, ᱱᱚᱜᱼᱚᱭ ᱡᱟᱦᱟᱸ ᱠᱚ ᱞᱟᱲᱟᱣ ᱨᱮᱱᱟᱜ ᱥᱮ ᱡᱟᱦᱟᱸ ᱠᱚ ᱟᱱᱫᱳᱞᱚᱱ ᱥᱮ ᱵᱤᱫᱽᱫᱨᱳᱦᱚ ᱨᱮᱱᱟᱜ ᱠᱟᱛᱷᱟ ᱵᱚᱱ ᱞᱟᱹᱭᱮᱫᱼᱟ, ᱡᱟᱦᱟᱸ ᱠᱚ ᱟᱹᱫᱤᱵᱟᱹᱥᱤ ᱠᱚ ᱦᱚᱛᱮᱛᱮ ᱦᱩᱭ ᱞᱮᱱ, ᱡᱟᱦᱟᱸ ᱠᱚᱫᱚ ᱟᱹᱫᱤᱵᱟᱹᱥᱤ ᱠᱚᱣᱟᱜ ᱵᱤᱫᱽᱫᱨᱳᱦᱚ ᱢᱮᱱᱛᱮ ᱞᱟᱹᱭᱚᱜᱚᱜ ᱠᱟᱱ, ᱤᱱᱟᱹ ᱠᱚᱫᱚ ᱟᱹᱰᱤ ᱟᱭᱢᱟ ᱡᱟᱭᱜᱟ ᱨᱮᱜᱮ ᱵᱨᱤᱴᱤᱥ ᱠᱚᱣᱟᱜ ᱱᱟᱦᱟᱪᱟᱨ ᱛᱮ, ᱩᱱᱠᱩᱣᱟᱜ ᱯᱟᱣᱟᱨᱯᱷᱩᱞ ᱯᱷᱳᱨᱥᱮᱥ ᱛᱮ ᱱᱚᱣᱟ ᱠᱚᱫᱚ ᱵᱟᱹᱭ ᱵᱟᱹᱭ ᱛᱮ ᱛᱷᱤᱨ ᱞᱮᱱᱟ᱾ ᱟᱹᱰᱤ ᱟᱭᱢᱟ ᱡᱚᱠᱷᱚᱡ ᱜᱮ ᱡᱟᱦᱟᱸ ᱟᱠᱚ ᱚᱨᱡᱚ ᱠᱚ ᱠᱷᱚᱡᱽ ᱞᱮᱱᱟ, ᱯᱩᱨᱟᱹᱯᱩᱨᱤ ᱫᱚ ᱯᱟᱥᱮᱡ ᱵᱟᱝ ᱧᱟᱢ ᱟᱠᱟᱱ ᱛᱟᱦᱮᱸᱫ᱾ ᱟᱫᱚ ᱱᱚᱜᱼᱚ ᱱᱚᱣᱟ ᱠᱚᱨᱮᱱᱟᱜ ᱯᱷᱮᱞᱤᱭᱳᱨ ᱨᱮᱱᱟᱜ ᱠᱟᱨᱚᱱ ᱠᱚᱫᱚ ᱪᱮᱫ ᱪᱮᱫ ᱛᱟᱦᱮᱸ ᱠᱟᱱᱟ, ᱜᱚᱝᱜᱟᱨᱟᱢ ᱜᱚᱢᱠᱮ? ᱡᱟᱦᱟᱱᱟᱜ ᱤᱭᱟᱹ ᱨᱮᱜᱮ ᱥᱟᱠᱥᱮᱥ ᱧᱟᱢ ᱠᱚᱨᱛᱮ ᱜᱮᱞᱮ ᱢᱤᱫᱴᱟᱝ ᱥᱟᱯᱳᱨᱴ ᱞᱟᱜᱟᱜᱼᱟ᱾ ᱡᱟᱦᱟᱱᱟᱜ ᱠᱟᱹᱢᱤ ᱨᱮᱜᱮ ᱥᱟᱠᱥᱮᱥ ᱧᱟᱢ ᱠᱚᱨᱛᱮ ᱜᱮᱞᱮ ᱢᱤᱫᱴᱟᱝ ᱥᱴᱨᱚᱝ ᱵᱮᱠᱟᱯ ᱦᱚᱸ ᱞᱟᱜᱟᱜᱼᱟ, ᱥᱟᱯᱳᱨᱴ ᱦᱚᱸ ᱞᱟᱜᱟᱜᱼᱟ᱾ ᱡᱟᱦᱟᱸ ᱫᱚ ᱚᱱᱟ ᱥᱚᱢᱚᱭ ᱫᱚ ᱡᱚᱠᱷᱚᱱ ᱟᱹᱫᱤᱵᱟᱹᱥᱤ ᱠᱚ ᱢᱩᱵᱷᱢᱮᱱᱴ ᱮᱫ ᱛᱟᱦᱮᱸᱫ, ᱩᱱ ᱥᱚᱢᱚᱭ ᱫᱚ ᱟᱫᱚ ᱩᱱᱟᱹᱜ ᱴᱟ ᱫᱚ ᱡᱟᱦᱟᱸᱭ ᱵᱷᱚᱫᱨᱚ ᱥᱚᱢᱟᱡᱽ ᱮᱴᱟᱜ ᱮᱴᱟᱜ ᱤᱭᱟᱹ ᱠᱷᱚᱱᱟᱜ ᱫᱚ ᱩᱱᱟᱹᱜ ᱴᱟ ᱫᱚ ᱥᱟᱯᱳᱨᱴ ᱫᱚ ᱵᱟᱠᱚ ᱮᱢᱟ ᱠᱚ ᱠᱟᱱ ᱛᱟᱦᱮᱸᱫ᱾ ᱪᱮᱫ ᱦᱩᱭᱩᱜ ᱠᱟᱱᱟ ᱱᱚᱣᱟ ᱠᱚᱫᱚ, ᱢᱟᱱᱮ ᱩᱱᱟᱹᱜ ᱴᱟ ᱫᱚ ᱵᱟᱠᱚ ᱤᱭᱟᱹ ᱠᱟᱫᱟ, ᱱᱚᱣᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱨ ᱱᱩᱠᱩ ᱡᱚᱠᱷᱚᱱ ᱠᱚ ᱦᱟᱨᱟᱜᱼᱟ, ᱢᱤᱫ ᱥᱚᱢᱚᱭ ᱫᱚ ᱜᱚᱴᱟ ᱡᱟᱭᱜᱟ ᱨᱮᱜᱮ ᱟᱵᱚ ᱱᱩᱠᱩ ᱤᱝᱨᱮᱡᱽ ᱥᱚᱨᱠᱟᱨᱮ ᱯᱨᱚᱛᱤᱥᱴᱷᱤᱛᱚᱜᱼᱟ᱾ ᱢᱟᱱᱮ ᱩᱱ ᱥᱚᱢᱚᱭ ᱡᱩᱫᱤ ᱟᱨᱚ ᱟᱫᱟᱨᱥ ᱠᱚᱢᱤᱭᱩᱱᱤᱴᱤ ᱠᱷᱚᱱᱟᱜ ᱦᱚᱸ ᱡᱩᱫᱤ ᱥᱟᱯᱳᱨᱴ ᱧᱟᱢ ᱠᱚᱜᱼᱟ, ᱛᱟᱦᱚᱞᱮ ᱠᱤᱱᱛᱩ ᱦᱚᱭᱛᱳ ᱦᱩᱭ ᱫᱟᱲᱮ ᱠᱚᱜᱼᱟ ᱯᱨᱚᱛᱷᱚᱢ ᱯᱨᱚᱛᱷᱚᱢ ᱠᱷᱚᱱᱟᱜ ᱜᱮ ᱤᱝᱨᱮᱡᱽ ᱥᱚᱨᱠᱟᱨᱟᱜ ᱵᱷᱤᱛ ᱱᱟᱲᱟᱣ ᱩᱛᱟᱹᱨ ᱠᱚᱜᱼᱟ ᱟᱹᱰᱤ ᱞᱟᱦᱟ ᱨᱮᱜᱮ᱾ ᱚᱱᱟ ᱛᱚ ᱢᱮᱱᱟᱜ ᱜᱮᱭᱟ, ᱟᱵᱚᱣᱟᱜ ᱢᱤᱫᱴᱟᱝ ᱠᱚᱢᱤᱭᱩᱱᱤᱠᱮᱥᱚᱱ ᱢᱤᱫᱴᱟᱝ ᱜᱮᱯ ᱢᱮᱱᱟᱜ ᱛᱟᱵᱚᱱᱟ, ᱡᱳᱜᱟᱡᱳᱜᱽ ᱨᱮᱱᱟᱜ, ᱡᱟᱦᱟᱸ ᱫᱚ ᱟᱠᱚ ᱢᱚᱫᱽᱫᱷᱮ ᱨᱮᱫᱚ ᱠᱤᱪᱷᱩ ᱴᱮᱠᱱᱳᱞᱚᱡᱤ ᱛᱟᱦᱮᱸ ᱠᱟᱱᱟ, ᱡᱟᱦᱟᱸ ᱫᱚ ᱟᱹᱰᱤ ᱞᱚᱜᱚᱱ ᱠᱚᱢᱤᱭᱩᱱᱤᱠᱮᱥᱚᱱ ᱫᱟᱲᱮ ᱠᱮᱭᱟ ᱠᱚ᱾ ᱟᱨ ᱢᱟᱨᱟᱝ ᱠᱟᱛᱷᱟ ᱟᱨ ᱢᱤᱫᱴᱟᱝ ᱡᱮ ᱩᱱᱠᱩᱣᱟᱜ ᱡᱟᱦᱟᱸ ᱟᱨᱢᱥ ᱛᱟᱦᱮᱸ ᱠᱟᱱ ᱛᱟᱠᱚᱣᱟ, ᱟᱵᱚ ᱫᱚᱵᱚᱱ ᱞᱟᱹᱲᱦᱟᱹᱭ ᱠᱟᱱ ᱛᱟᱦᱮᱸᱫ ᱟᱸᱜᱼᱥᱟᱨ ᱠᱟᱹᱯᱤ ᱟᱛᱮᱫ, ᱟᱨ ᱩᱱᱠᱩ ᱫᱚ ᱛᱟᱦᱮᱸ ᱠᱟᱱ ᱛᱟᱠᱚᱣᱟ ᱥᱮᱸᱜᱮᱞ ᱴᱩᱴᱤ᱾ ᱛᱟᱦᱚᱞᱮ ᱚᱱᱟ ᱢᱚᱫᱽᱫᱷᱮ ᱨᱮ ᱢᱤᱫᱴᱟᱝ ᱠᱤᱱᱛᱩ ᱟᱵᱚᱣᱟᱜ ᱢᱚᱱᱮ ᱨᱮᱫᱚ ᱠᱟᱹᱴᱤᱡ ᱦᱚᱸ ᱤᱭᱟᱹ ᱫᱚ ᱵᱟᱝ ᱛᱟᱦᱮᱸ ᱠᱟᱱᱟ᱾ ᱟᱪᱪᱷᱟ, ᱯᱨᱚᱯᱷᱮᱥᱚᱨ ᱱᱟᱨᱟᱭᱚᱱ ᱢᱩᱨᱢᱩ ᱜᱚᱢᱠᱮ, ᱩᱱᱤ ᱫᱚ ᱞᱟᱹᱭ ᱠᱮᱫ ᱛᱟᱵᱚᱱᱟ ᱡᱮ ᱡᱟᱦᱟᱸᱭ ᱠᱚ ᱵᱷᱚᱫᱨᱚ ᱥᱚᱢᱟᱡᱽ ᱢᱮᱱᱛᱮ ᱵᱚᱱ ᱢᱮᱛᱟ ᱠᱚ ᱠᱟᱱ, ᱩᱱᱠᱩᱣᱟᱜ ᱥᱟᱯᱳᱨᱴ ᱵᱟᱭ ᱧᱟᱢ ᱞᱮᱫᱟ ᱱᱤᱭᱟᱹ ᱠᱚ ᱦᱩᱞᱥᱟᱹᱭ ᱢᱮᱱ ᱟᱨ ᱵᱟᱝ ᱞᱟᱲᱟᱣᱱᱟ ᱠᱚ᱾ ᱤᱱᱟᱹ ᱥᱟᱶ ᱥᱟᱶᱛᱮ ᱱᱩᱠᱩ ᱡᱟᱦᱟᱸᱭ ᱥᱚᱝᱵᱟᱫ ᱯᱚᱛᱨᱚ, ᱩᱱ ᱡᱚᱠᱷᱮᱡᱟᱜ ᱱᱤᱭᱩᱡᱽ ᱯᱮᱯᱟᱨ, ᱱᱚᱣᱟ ᱠᱚᱨᱮ ᱦᱚᱸ ᱱᱩᱠᱩ ᱯᱨᱚᱯᱟᱨ ᱵᱮᱠᱟᱯ ᱡᱟᱦᱟᱸ ᱵᱚᱱ ᱢᱮᱛᱟᱜ ᱠᱟᱱ, ᱤᱱᱟᱹ ᱵᱟᱠᱚ ᱧᱟᱢ ᱞᱮᱫᱟ᱾ ᱚᱱᱟ ᱦᱚᱸᱛᱚ ᱢᱤᱫᱴᱮᱱ ᱟᱹᱰᱤ ᱢᱟᱨᱟᱝ ᱠᱟᱨᱚᱱ ᱠᱟᱱᱟ, ᱥᱮ ᱪᱮᱫ ᱞᱮᱠᱟ? ᱚᱵᱚᱥᱥᱳᱭ ᱠᱟᱱ ᱜᱮᱭᱟ, ᱠᱟᱨᱚᱱ ᱛᱚ ᱢᱤᱰᱤᱭᱟ ᱦᱚᱸ ᱠᱟᱱ ᱜᱮᱭᱟ ᱟᱨᱠᱤ᱾ ᱩᱱ ᱥᱚᱢᱚᱭ ᱨᱮᱭᱟᱜ ᱡᱟᱦᱟᱸ ᱟᱵᱚ ᱵᱤᱥᱮᱥ ᱠᱟᱭᱛᱮ ᱡᱟᱦᱟᱸ ᱠᱤᱪᱷᱩ ᱵᱟᱝᱞᱟ ᱥᱚᱝᱵᱟᱫ ᱠᱚ ᱩᱪᱷᱟᱹᱱᱚᱜ ᱛᱟᱦᱮᱸᱫ ᱟᱨᱠᱤ, ᱛᱚ ᱚᱱᱟ ᱠᱚᱨᱮ ᱦᱚᱸ ᱥᱮᱭᱵᱷᱟᱵᱮ ᱚᱱᱠᱟ ᱫᱚ ᱚᱱᱟ ᱨᱮᱭᱟᱜ ᱢᱟᱱᱮ ᱱᱟᱯᱟᱭ ᱫᱤᱠ ᱤᱫᱤ ᱠᱟᱛᱮ ᱟᱨᱠᱤ ᱩᱱᱟᱹᱜ ᱫᱚ ᱵᱤᱥᱮᱥ ᱫᱚ ᱵᱟᱠᱚ ᱟᱞᱳᱪᱚᱱᱟ ᱟᱠᱟᱫᱟ᱾ ᱟᱨ ᱟᱵᱚᱨᱮᱱ ᱟᱹᱫᱤᱵᱟᱹᱥᱤ ᱠᱚ ᱛᱚ ᱟᱹᱰᱤ ᱚᱱᱠᱟᱱᱟᱜ ᱵᱤᱨ ᱵᱩᱨᱩ, ᱡᱟᱦᱟᱸ ᱠᱚᱫᱚ ᱮᱠᱟᱞᱛᱮ ᱡᱟᱦᱟᱸ ᱠᱚ ᱤᱱᱴᱮᱨᱤᱭᱟᱨ ᱮᱨᱤᱭᱟ ᱠᱟᱱᱟ, ᱚᱱᱠᱟᱱᱟᱜ ᱮᱨᱤᱭᱟ ᱠᱚᱨᱮ ᱠᱚ ᱛᱟᱦᱮᱱ ᱛᱟᱵᱚᱱᱟ᱾ ᱛᱟᱦᱚᱞᱮ ᱚᱱᱟ ᱨᱮᱱᱟᱜ ᱯᱩᱨᱟᱹᱯᱩᱨᱤ ᱚᱨᱥᱚᱝ ᱯᱟᱥᱮᱡ ᱱᱟᱜᱚᱨᱤᱠ ᱥᱚᱢᱟᱡᱽ ᱡᱟᱦᱟᱸ ᱵᱚᱱ ᱢᱮᱛᱟᱜ ᱠᱟᱱ, ᱚᱱᱟ ᱨᱮᱫᱚ ᱩᱱᱟᱹᱜ ᱵᱟᱹᱲᱛᱤ ᱵᱟᱝ ᱯᱟᱲᱟᱣ ᱞᱮᱱᱟ᱾ ᱵᱟᱝ, ᱩᱱᱟᱹᱜ ᱵᱟᱹᱲᱛᱤ ᱫᱚ ᱵᱟᱝ ᱯᱟᱲᱟᱣ ᱞᱮᱱᱟ᱾ ᱟᱨ ᱥᱟᱶ ᱥᱟᱶᱛᱮ ᱱᱤᱭᱟᱹ ᱩᱱᱠᱩ ᱵᱷᱤᱛᱤᱨ ᱨᱮ ᱚᱱᱠᱟᱱ ᱯᱚᱨᱤᱠᱚᱞᱯᱚᱱᱟ ᱡᱟᱦᱟᱸ ᱢᱤᱫᱴᱟᱝ ᱟᱨᱠᱤ, ᱯᱚᱨᱤᱠᱚᱞᱯᱚᱱᱟ ᱨᱮᱱᱟᱜ ᱚᱵᱷᱟᱵᱽ ᱛᱟᱦᱮᱸ ᱠᱟᱱᱟ᱾ ᱚᱱᱟ ᱨᱮᱭᱟᱜ ᱦᱚᱸ ᱢᱤᱫᱴᱟᱝ ᱚᱵᱷᱟᱵᱽ ᱛᱟᱦᱮᱸ ᱠᱟᱱᱟ ᱟᱨᱠᱤ᱾ ᱡᱚᱠᱷᱚᱱ ᱜᱮ ᱟᱵᱚᱨᱮᱱ ᱧᱮᱞᱚᱜᱼᱟ ᱯᱩᱭᱞᱩ ᱛᱟᱹᱨᱤ ᱨᱮᱱ ᱡᱟᱦᱟᱸᱭ ᱞᱟᱹᱣᱲᱤᱭᱟᱹ ᱠᱚ ᱟᱨᱠᱤ, ᱡᱚᱠᱷᱚᱱ ᱠᱚ ᱮᱨᱮᱥᱴ ᱦᱚᱪᱚᱜ ᱠᱟᱱᱟ ᱵᱟ ᱩᱱᱠᱩ ᱥᱟᱵ ᱞᱟᱹᱜᱤᱫ ᱛᱮ ᱠᱳᱱᱳ ᱥᱚᱨᱠᱟᱨᱤ ᱟᱭᱤᱱ ᱡᱟᱹᱨᱤᱜ ᱠᱟᱱᱟ, ᱩᱱᱠᱩ ᱠᱚ ᱩᱠᱩ ᱫᱟᱱᱟᱝᱚᱜ ᱠᱟᱱᱟ, ᱛᱚ ᱛᱚᱠᱷᱚᱱ ᱡᱮ ᱩᱱᱠᱩᱣᱟᱜ ᱢᱟᱱᱮ ᱵᱟᱝ ᱛᱟᱦᱮᱸ ᱨᱮ ᱞᱟᱲᱟᱣᱱᱟ ᱠᱚ ᱪᱟᱞᱟᱣ ᱤᱫᱤᱭᱟ ᱡᱟᱦᱟᱸᱭ ᱟᱨᱠᱤ, ᱱᱚᱜᱼᱚ ᱱᱚᱝᱠᱟᱱ ᱡᱟᱦᱟᱸ ᱞᱤᱰᱟᱨ ᱠᱚᱣᱟᱜ ᱦᱚᱸ ᱢᱤᱫᱴᱟᱝ ᱚᱵᱷᱟᱵᱽ ᱧᱮᱞ ᱞᱮᱱᱟ ᱟᱨᱠᱤ᱾ ᱢᱟᱱᱮ ᱱᱚᱣᱟ ᱟᱹᱰᱤ ᱞᱚᱝ ᱴᱟᱨᱢ ᱞᱟᱹᱲᱦᱟᱹᱭ ᱤᱫᱤ ᱨᱮᱱᱟᱜ ᱡᱟᱦᱟᱸ ᱯᱞᱮᱱᱤᱝ ᱮᱢ ᱞᱟᱹᱭ, ᱟᱨ ᱵᱟᱝᱠᱷᱟᱱ ᱨᱤᱥᱳᱨᱥ ᱮᱢ ᱞᱟᱹᱭ, ᱱᱚᱣᱟ ᱠᱚᱨᱮᱱᱟᱜ ᱚᱵᱷᱟᱵᱽ ᱛᱟᱦᱮᱸ ᱠᱟᱱᱟ᱾ ᱚᱵᱷᱟᱵᱽ ᱛᱟᱦᱮᱸ ᱟᱪᱪᱷᱟ, ᱱᱤᱭᱟᱹ ᱞᱟᱹᱭ ᱛᱟᱵᱚᱱ ᱢᱮ ᱡᱮ ᱱᱚᱣᱟ ᱠᱚᱫᱚ ᱥᱟᱯᱟᱵ ᱚᱥᱛᱨᱚ ᱟᱛᱮᱫ, ᱟᱜᱼᱥᱟᱨ ᱠᱟᱹᱯᱤ ᱟᱛᱮᱫ ᱞᱟᱹᱲᱦᱟᱹᱭ ᱨᱮᱱᱟᱜ ᱠᱟᱛᱷᱟ ᱵᱚᱱ ᱞᱟᱹᱭᱮᱫᱼᱟ᱾ ᱱᱤᱭᱟᱹ ᱠᱚ ᱵᱟᱫ ᱠᱟᱛᱮ ᱦᱚᱸ ᱡᱩᱫᱤ ᱟᱵᱚ ᱡᱟᱦᱟᱸ ᱡᱟᱛᱤᱭᱚᱛᱟᱵᱟᱫᱤ ᱟᱱᱫᱳᱞᱚᱱ ᱨᱮᱱᱟᱜ ᱠᱟᱛᱷᱟ ᱡᱩᱫᱤ ᱵᱚᱱ ᱞᱟᱹᱭᱟ, ᱱᱚᱣᱟ ᱠᱚᱨᱮᱱᱟᱜ ᱦᱚᱸ ᱮᱱᱮᱢ ᱢᱮᱱᱟᱜᱼᱟ᱾ ᱫᱤᱥᱚᱢ ᱯᱷᱩᱨᱜᱟᱹᱞ ᱞᱟᱹᱜᱤᱫ ᱛᱮ ᱱᱤᱭᱟᱹ ᱠᱚᱨᱮᱱᱟᱜ ᱦᱚᱸ ᱮᱱᱮᱢ ᱢᱮᱱᱟᱜᱼᱟ᱾ ᱱᱚᱜᱼᱚ ᱱᱚᱣᱟ ᱡᱟᱦᱟᱸ ᱱᱮᱥᱱᱟᱞᱤᱥᱴᱤᱠ ᱢᱩᱵᱷᱢᱮᱱᱴ ᱥᱮ ᱡᱟᱛᱤᱭᱚᱛᱟᱵᱟᱫᱤ ᱟᱱᱫᱳᱞᱚᱱ, ᱪᱟᱦᱮ ᱚᱱᱟ ᱫᱚ ᱟᱜᱚᱥᱴ ᱟᱱᱫᱳᱞᱚᱱ ᱦᱩᱭᱮᱱ, ᱚᱥᱚᱦᱚᱡᱳᱜᱽ ᱞᱟᱲᱟᱣᱱᱟ ᱦᱩᱭᱮᱱ, ᱱᱚᱣᱟ ᱠᱚᱨᱮ ᱟᱵᱚᱨᱮᱱ ᱟᱹᱫᱤᱵᱟᱹᱥᱤ ᱠᱚᱣᱟᱜ ᱪᱮᱫ ᱞᱮᱠᱟ ᱮᱱᱮᱢ ᱮᱢ ᱧᱮᱞ ᱟᱠᱟᱫᱼᱟ? ᱮᱠᱫᱚᱢ ᱢᱟᱱᱮ ᱮᱱᱮᱢ ᱢᱮᱱᱟᱜ ᱛᱟᱠᱚᱣᱟ ᱟᱨᱠᱤ᱾ ᱡᱮ ᱟᱵᱚ ᱫᱚ ᱵᱷᱟᱨᱚᱛ ᱫᱤᱥᱚᱢ ᱡᱟᱦᱟᱸ ᱯᱷᱩᱨᱜᱟᱹᱞ ᱞᱟᱹᱜᱤᱫ ᱞᱟᱲᱟᱣ ᱨᱮᱱᱟᱜ ᱡᱟᱦᱟᱸ ᱛᱤᱱᱟᱹᱜ ᱵᱚᱱ ᱧᱮᱞᱟ ᱟᱨᱠᱤ, ᱵᱮᱥᱤᱨ ᱵᱷᱟᱜᱽ ᱦᱚᱲ ᱜᱮ ᱱᱚᱣᱟ ᱜᱮᱵᱚᱱ ᱪᱚᱨᱪᱟᱭᱟ ᱡᱮ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱞᱟᱹᱲᱦᱟᱹᱭ ᱢᱟᱱᱮ 1855-56 ᱥᱟᱱᱟᱜ ᱦᱩᱞ ᱟᱨᱠᱤ᱾ ᱠᱤᱱᱛᱩ ᱟᱵᱚᱱᱟᱜ ᱞᱟᱲᱟᱣᱱᱟ ᱨᱮᱭᱟᱜ ᱯᱟᱹᱣᱲᱤ ᱫᱚ ᱚᱸᱰᱮ ᱥᱩᱢᱩᱝ ᱫᱚ ᱟᱴᱚᱠ ᱵᱟᱹᱱᱩᱜᱼᱟ ᱟᱨᱠᱤ᱾ ᱚᱱᱟ ᱛᱟᱭᱚᱢ ᱛᱮᱦᱚᱸ ᱡᱟᱦᱟᱸ ᱛᱤᱱᱟᱹᱜ ᱞᱟᱹᱲᱦᱟᱹᱭ ᱦᱩᱭ ᱠᱟᱱᱟ, ᱵᱤᱥᱮᱥ ᱠᱟᱭᱛᱮ ᱡᱮ 1920 ᱥᱟᱞ ᱨᱮ ᱡᱮᱢᱚᱱ ᱦᱩᱭ ᱞᱮᱱᱟ ᱟᱨᱠᱤ ᱚᱥᱚᱦᱚᱡᱳᱜᱽ ᱟᱱᱫᱳᱞᱚᱱ, ᱛᱟᱨᱯᱚᱨᱮ 1930 ᱥᱟᱞ ᱨᱮ ᱟᱭᱤᱱ ᱚᱢᱟᱱᱱᱚ ᱟᱱᱫᱳᱞᱚᱱ ᱟᱨᱠᱤ, ᱱᱚᱣᱟ ᱠᱚ, ᱛᱟᱨᱯᱚᱨᱮ 1942 ᱥᱟᱞ ᱨᱮ ᱵᱷᱟᱨᱚᱛ ᱪᱷᱟᱲᱚ ᱟᱱᱫᱳᱞᱚᱱ, ᱛᱟᱨᱯᱚᱨᱮ ᱟᱨᱚ ᱫᱤᱥᱚᱢ ᱯᱷᱩᱨᱜᱟᱹᱞ ᱞᱟᱦᱟ ᱡᱟᱦᱟᱸ ᱢᱤᱫᱴᱟᱝ ᱦᱩᱭ ᱞᱮᱱᱟ ᱟᱨᱠᱤ 1946 ᱥᱟᱞ ᱨᱮ ᱛᱮᱵᱷᱟᱜᱟ ᱟᱱᱫᱳᱞᱚᱱ, ᱱᱚᱣᱟ ᱠᱚᱨᱮ ᱦᱚᱸ ᱠᱤᱱᱛᱩ ᱥᱟᱱᱛᱟᱲ ᱠᱚᱣᱟᱜ ᱵᱤᱥᱮᱥ ᱠᱟᱭᱛᱮ ᱟᱨᱠᱤ ᱥᱟᱱᱛᱟᱲ ᱠᱚᱣᱟᱜ ᱮᱱᱮᱢ ᱫᱚ ᱠᱤᱱᱛᱩ ᱧᱮᱞᱚᱜᱼᱟ ᱟᱨᱠᱤ, ᱟᱭᱢᱟ ᱥᱟᱱᱛᱟᱲ ᱡᱚᱯᱲᱟᱣ ᱠᱚ ᱛᱟᱦᱮᱸ ᱠᱟᱱᱟ ᱱᱚᱣᱟ ᱠᱚᱨᱮ᱾ ᱜᱚᱝᱜᱟᱨᱟᱢ ᱢᱩᱨᱢᱩ ᱜᱚᱢᱠᱮ, ᱱᱤᱛᱚᱜ ᱞᱟᱹᱭ ᱛᱟᱵᱚᱱ ᱢᱮ ᱡᱮ ᱱᱚᱜᱼᱚ ᱱᱚᱣᱟ ᱡᱟᱦᱟᱸ ᱤᱛᱤᱦᱟᱥ, ᱱᱟᱜᱟᱢ ᱥᱟᱠᱟᱢ ᱨᱮ ᱟᱵᱚᱨᱮᱱ ᱡᱟᱦᱟᱸᱭ ᱦᱩᱞᱜᱟᱹᱨᱤᱭᱟᱹ ᱠᱚ ᱠᱟᱱᱟ ᱠᱚ, ᱡᱟᱦᱟᱸᱭ ᱠᱚ ᱟᱹᱭᱩᱨᱤᱭᱟᱹ ᱠᱟᱱᱟ ᱠᱚ, ᱡᱟᱦᱟᱸᱭ ᱠᱚ ᱡᱳᱫᱷᱟ ᱠᱚ ᱠᱟᱱᱟ ᱠᱚ, ᱩᱱᱠᱩ ᱥᱟᱱᱟᱢ ᱠᱚᱣᱟᱜ ᱡᱟᱦᱟᱸ ᱥᱤᱠᱨᱤᱛᱤ, ᱩᱱᱠᱩ ᱠᱚᱣᱟᱜ ᱢᱟᱱᱟᱣ ᱵᱟᱛᱟᱣ ᱱᱤᱛ ᱦᱚᱸ ᱟᱵᱚ ᱩᱱᱟᱹᱜ ᱢᱟᱹᱱ ᱥᱟᱛᱞᱟᱜ ᱫᱚ ᱵᱟᱵᱚᱱ ᱧᱮᱞ ᱧᱟᱢᱮᱫᱟ᱾ ᱥᱟᱱᱟᱢ ᱠᱚ ᱞᱟᱹᱜᱤᱫ ᱛᱮ ᱚᱱᱟ ᱴᱷᱟᱶ ᱫᱚ ᱱᱤᱛ ᱦᱚᱸ ᱵᱟᱵᱚᱱ ᱧᱟᱢ ᱫᱟᱲᱮᱭᱟᱫᱟ᱾ ᱱᱚᱣᱟ ᱠᱚ ᱞᱟᱹᱜᱤᱫ ᱛᱮᱠᱤ ᱟᱵᱚᱱᱟᱜ ᱡᱟᱦᱟᱸ ᱰᱚᱠᱩᱢᱮᱱᱴᱮᱥᱚᱱ, ᱤᱛᱤᱦᱟᱥ ᱥᱮ ᱱᱟᱜᱟᱢ ᱚᱞ ᱛᱚᱞ ᱨᱮᱱᱟᱜ ᱡᱟᱦᱟᱸ ᱯᱟᱱᱛᱷᱟ ᱢᱮᱱᱟᱜᱼᱟ, ᱚᱸᱰᱮ ᱚᱠᱟ ᱴᱷᱮᱱ ᱟᱵᱚ ᱵᱚᱱ ᱛᱟᱭᱚᱢᱚᱜ ᱠᱟᱱᱟ? ᱟᱵᱚ ᱫᱚ ᱡᱩᱫᱤ ᱵᱚᱱ ᱧᱮᱞᱟ ᱡᱮ ᱟᱹᱰᱤ ᱯᱟᱹᱦᱤᱞ ᱠᱷᱚᱱᱟᱜ ᱜᱮ ᱮᱠᱪᱩᱭᱮᱞᱤ ᱡᱟᱦᱟᱸ ᱯᱷᱩᱨᱜᱟᱹᱞ ᱨᱮᱱᱟᱜ ᱡᱟᱦᱟᱸ ᱞᱟᱹᱲᱦᱟᱹᱭ, ᱮᱠᱪᱩᱭᱮᱞᱤ ᱤᱝᱨᱮᱡᱽ ᱥᱟᱥᱚᱱ ᱯᱚᱨᱮ ᱠᱷᱚᱱᱟᱜ ᱜᱮ ᱱᱚᱣᱟ ᱨᱮᱱᱟᱜ ᱞᱟᱹᱲᱦᱟᱹᱭ ᱥᱩᱨᱩᱜ ᱠᱟᱱᱟ᱾ ᱛᱚ ᱚᱱᱟ ᱥᱟᱥᱚᱱ ᱨᱮᱱᱟᱜ ᱥᱩᱨᱩ ᱠᱷᱚᱱᱟᱜ ᱢᱮᱱᱟᱜ ᱵᱚᱱᱟ ᱟᱵᱚ᱾ ᱟᱹᱫᱤᱵᱟᱹᱥᱤ ᱜᱮᱠᱚ ᱥᱩᱨᱩᱭᱮᱫᱟ᱾ ᱚᱛᱷᱚᱪᱚ ᱟᱵᱚ ᱵᱚᱱ ᱧᱮᱞᱟ ᱡᱮ ᱚᱱᱟ ᱡᱟᱭᱜᱟ ᱨᱮ ᱟᱵᱚᱣᱟᱜ ᱡᱩᱫᱤ ᱤᱛᱤᱦᱟᱥ ᱵᱚᱱ ᱚᱴᱟᱜᱟ ᱥᱮ ᱱᱟᱜᱟᱢ ᱨᱮᱱᱟᱜ ᱯᱟᱛᱟ ᱡᱩᱫᱤ ᱵᱚᱱ ᱚᱴᱟᱜ ᱠᱷᱟᱱ ᱫᱚ ᱚᱱᱟ ᱡᱟᱭᱜᱟ ᱨᱮᱫᱚ ᱟᱵᱚ ᱫᱚ ᱩᱱᱟᱹᱜ ᱴᱟ ᱫᱚ ᱵᱟᱹᱱᱩᱜ ᱵᱚᱱᱟ᱾ ᱟᱹᱰᱤ ᱡᱟᱦᱟᱸ ᱠᱚᱨᱮ ᱢᱮᱱᱟᱜ ᱵᱚᱱ ᱠᱷᱟᱱ ᱠᱷᱩᱵ ᱠᱚᱢ ᱢᱮᱱᱟᱜ ᱵᱚᱱᱟ᱾ ᱴᱷᱤᱠ ᱟᱪᱷᱮ? ᱚᱡᱮ ᱠᱚᱫᱚ ᱪᱮᱫ ᱠᱚ ᱠᱟᱱᱟ? ᱦᱮᱸ, ᱚᱱᱟ ᱫᱚ ᱟᱵᱚᱣᱟᱜ ᱢᱚᱫᱽᱫᱷᱮ ᱨᱮ ᱥᱚᱪᱮᱛᱚᱱ ᱨᱮᱱᱟᱜ ᱢᱤᱫᱴᱟᱝ ᱚᱵᱷᱟᱵ ᱛᱚ ᱢᱮᱱᱟᱜ ᱜᱮ ᱛᱟᱵᱚᱱ ᱜᱮᱭᱟ᱾ ᱚᱱᱟ ᱞᱤᱭᱮ ᱦᱚᱸ ᱟᱵᱚ ᱩᱱᱟᱹᱜ ᱪᱚᱨᱪᱟ ᱵᱟᱹᱱᱩᱜ ᱛᱟᱵᱚᱱᱟ, ᱥᱮ ᱩᱱᱟᱹᱜ ᱤᱱᱯᱷᱚᱨᱢᱮᱥᱚᱱ ᱜᱮᱫᱟᱨ ᱨᱮᱱᱟᱜ ᱦᱚᱸ ᱟᱵᱚᱣᱟᱜ ᱴᱟᱭᱤᱢ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ, ᱡᱮ ᱟᱵᱚ ᱚᱱᱟ ᱠᱚ ᱥᱚᱵ ᱞᱤᱭᱮ ᱠᱟᱹᱴᱤᱡ ᱵᱚᱱ ᱪᱚᱨᱪᱟᱭᱟ, ᱥᱮ ᱚᱱᱟ ᱞᱤᱭᱮ ᱰᱚᱠᱩᱢᱮᱱᱴᱥ ᱵᱚᱱ ᱤᱭᱟᱹᱭᱟ, ᱪᱮᱫ ᱵᱷᱟᱵᱛᱮ ᱟᱵᱚ ᱱᱚᱣᱟ ᱠᱚ ᱡᱟᱭᱜᱟ ᱨᱮ ᱥᱤᱞᱮᱵᱟᱥ ᱨᱮ ᱚᱱᱛᱚᱨᱵᱷᱩᱠᱛᱚᱜᱼᱟ, ᱚᱱᱟ ᱞᱤᱭᱮ ᱟᱵᱚ ᱩᱱᱟᱹᱜ ᱴᱟ ᱫᱚ ᱢᱚᱱᱮ ᱦᱩᱭᱩᱜ ᱠᱟᱱᱟ ᱣᱟᱠᱤᱵᱚᱦᱟᱞ ᱵᱟᱹᱱᱩᱜ ᱵᱚᱱᱟ ᱟᱨᱠᱤ᱾ ᱵᱟᱠᱷᱟᱱ ᱫᱚ ᱟᱵᱚᱣᱟᱜ ᱛᱚ ᱯᱟᱹᱦᱤᱞ ᱠᱷᱚᱱᱟᱜ ᱜᱮ ᱟᱹᱰᱤ ᱡᱳᱜᱽᱫᱟᱱ ᱢᱮᱱᱟᱜ ᱛᱟᱵᱚᱱᱟ᱾ ᱱᱟᱨᱟᱭᱚᱱ ᱪᱚᱸᱫᱽᱨᱚ ᱢᱩᱨᱢᱩ ᱜᱚᱢᱠᱮ, ᱟᱢ ᱱᱚᱣᱟ ᱞᱟᱹᱭ ᱛᱟᱵᱚᱱ ᱢᱮ ᱡᱮ ᱱᱚᱜᱼᱚᱭ ᱟᱵᱚᱣᱟᱜ ᱡᱟᱦᱟᱸ ᱪᱚᱞ ᱦᱮᱡ ᱟᱠᱟᱱ ᱡᱟᱦᱟᱸ ᱢᱟᱨᱮ ᱥᱮᱨᱮᱧ ᱫᱩᱨᱟᱹᱝ ᱠᱚ, ᱚᱱᱟ ᱠᱚᱨᱮ ᱟᱹᱰᱤ ᱟᱭᱢᱟ ᱦᱩᱞᱜᱟᱹᱨᱤᱭᱟᱹ ᱠᱚᱣᱟᱜ ᱠᱟᱛᱷᱟ ᱟᱸᱡᱚᱢᱚᱜᱼᱟ, ᱵᱟᱰᱟᱭᱚᱜᱼᱟ᱾ ᱢᱮᱱᱠᱷᱟᱱ ᱚᱱᱟ ᱞᱟᱹᱭᱛᱮ ᱚᱞ ᱛᱚᱞ ᱨᱮᱫᱚ ᱩᱱᱟᱹᱜ ᱵᱟᱝ ᱧᱟᱢᱚᱜᱚᱜ ᱠᱟᱱᱟ ᱩᱱᱠᱩ ᱠᱚ ᱵᱟᱵᱚᱫ ᱛᱮᱫᱚ᱾ ᱟᱫᱚ ᱱᱚᱜᱼᱚᱭ ᱱᱤᱛᱚᱜᱟᱜ ᱱᱟᱜᱟᱢ ᱚᱞ ᱞᱟᱹᱜᱤᱫ ᱛᱮ ᱱᱚᱜᱼᱚ ᱱᱚᱣᱟ ᱡᱟᱦᱟᱸ ᱢᱟᱨᱮ ᱥᱮᱨᱮᱧ ᱫᱩᱨᱟᱹᱝ ᱠᱚ ᱪᱚᱞ ᱦᱤᱡᱩᱜ ᱠᱟᱱ ᱡᱟᱦᱟᱸ ᱠᱚ, ᱤᱱᱟᱹ ᱠᱚᱨᱮᱱᱟᱜ ᱛᱤᱱᱟᱹᱜ ᱜᱟᱱ ᱮᱱᱮᱢ ᱛᱟᱦᱮᱸ ᱫᱟᱲᱮᱭᱟᱜᱼᱟ? ᱦᱮᱸ, ᱮᱱᱮᱢ ᱢᱮᱱᱟᱜ ᱜᱮᱭᱟ ᱟᱨᱠᱤ᱾ ᱡᱮ ᱱᱟᱜᱟᱢ ᱚᱞ ᱨᱮᱭᱟᱜ ᱛᱚ ᱟᱭᱢᱟ ᱯᱟᱱᱛᱷᱟ ᱢᱮᱱᱟᱜᱼᱟ᱾ ᱡᱮ ᱱᱚᱜᱼᱚᱭ ᱡᱟᱦᱟᱸ ᱟᱵᱚᱱᱟᱜ ᱥᱮᱨᱮᱧ ᱫᱩᱨᱟᱹᱝ ᱠᱚ ᱛᱟᱞᱟᱛᱮ, ᱢᱟᱱᱮ ᱟᱵᱚ ᱞᱮᱠᱟᱛᱮ ᱡᱟᱦᱟᱸ ᱛᱤᱱᱟᱹᱜ ᱡᱟᱦᱟᱸ ᱵᱚᱱ ᱵᱟᱲᱟᱭᱟ ᱟᱨᱠᱤ, ᱟᱵᱚ ᱱᱟᱜᱟᱢ ᱟᱨᱠᱤ, ᱚᱱᱟ ᱫᱚ ᱵᱮᱥᱤᱨ ᱵᱷᱟᱜᱽ ᱜᱮ ᱠᱤᱱᱛᱩ ᱥᱮᱨᱮᱧ ᱫᱩᱨᱟᱹᱝ, ᱛᱟᱨᱯᱚᱨ ᱵᱟ ᱱᱚᱝᱠᱟ ᱛᱤ ᱜᱟᱞᱢᱟᱨᱟᱣ ᱮᱢᱟᱱ ᱠᱚ ᱛᱟᱞᱟᱛᱮ ᱟᱨᱠᱤ᱾ ᱟᱫᱚ ᱱᱚᱣᱟ ᱠᱚᱫᱚ ᱥᱮᱨᱮᱧ ᱫᱩᱨᱟᱹᱝ ᱵᱟᱝᱠᱷᱟᱱ ᱦᱩᱞᱜᱟᱹᱨᱤᱭᱟᱹ ᱥᱮᱨᱮᱧ ᱠᱚᱫᱚ ᱦᱚᱴᱟᱛ ᱫᱚ ᱵᱟᱝ ᱛᱮᱭᱟᱨᱚᱜᱼᱟ ᱟᱨᱠᱤ᱾ ᱢᱤᱫᱴᱟᱝ ᱥᱚᱢᱟᱡᱽ ᱨᱮᱱᱟᱜ ᱯᱚᱨᱤᱥᱛᱷᱤᱛᱤ, ᱦᱮᱸ, ᱚᱱᱟ ᱥᱚᱢᱚᱭ ᱨᱮᱱᱟᱜ ᱨᱟᱡᱽᱟᱹᱨᱤ ᱯᱚᱨᱤᱥᱛᱷᱤᱛᱤ ᱪᱮᱫ ᱞᱮᱠᱟ ᱛᱟᱦᱮᱸ ᱠᱟᱱᱟ, ᱛᱟᱨᱯᱚᱨᱮ ᱥᱟᱥᱚᱱ ᱪᱮᱫ ᱞᱮᱠᱟ ᱛᱟᱦᱮᱸ ᱠᱟᱱᱟ, ᱥᱚᱢᱟᱡᱽ ᱡᱤᱭᱚᱱ ᱨᱮ ᱢᱟᱹᱱᱢᱤ ᱪᱮᱫ ᱞᱮᱠᱟᱛᱮ ᱡᱤᱭᱚᱱ ᱠᱚ ᱵᱤᱛᱟᱹᱣᱮᱫ ᱛᱟᱦᱮᱸᱫ, ᱚᱱᱟ ᱠᱚ ᱨᱮᱭᱟᱜ ᱥᱟᱢᱚᱜᱽᱨᱤᱠ ᱪᱤᱛᱟᱹᱨ ᱜᱮ ᱱᱚᱣᱟ ᱥᱮᱨᱮᱧ ᱠᱚᱨᱮ ᱨᱟᱠᱟᱵ ᱦᱤᱡᱩᱜᱼᱟ ᱟᱨᱠᱤ᱾ ᱥᱮᱨᱮᱧ ᱠᱚ ᱵᱟ ᱟᱨᱚ ᱡᱟᱦᱟᱸ ᱛᱷᱩᱛᱤ ᱠᱟᱛᱷᱟ ᱠᱚ, ᱵᱤᱱᱛᱤ ᱠᱟᱛᱷᱟ ᱠᱚ ᱢᱮᱱᱟᱜᱼᱟ ᱟᱨᱠᱤ᱾ ᱛᱚ ᱚᱱᱟ ᱠᱚᱨᱮᱱᱟᱜ ᱢᱟᱱᱮ ᱜᱚᱱᱚᱝ ᱫᱚ ᱮᱠᱮᱵᱟᱨᱮ ᱚᱥᱤᱠᱟᱹᱨ ᱵᱟᱝ ᱜᱟᱱᱚᱜᱼᱟ ᱟᱨᱠᱤ᱾ ᱛᱚ ᱦᱚᱭᱛᱳ ᱠᱤᱪᱷᱩ ᱫᱚ ᱢᱤᱛ ᱦᱚᱸ ᱛᱟᱦᱮᱸ ᱫᱟᱲᱮᱭᱟᱜᱼᱟ, ᱠᱤᱱᱛᱩ ᱢᱤᱛ ᱥᱟᱞᱟᱜ ᱛᱮ ᱨᱤᱭᱮᱞᱤᱴᱤ ᱦᱚᱸ ᱠᱤᱱᱛᱩ ᱠᱤᱪᱷᱩ ᱫᱚ ᱢᱮᱱᱟᱜ ᱜᱮᱭᱟ ᱟᱨᱠᱤ᱾ ᱛᱚ ᱚᱱᱟ ᱠᱚ ᱱᱤᱛᱚᱜ ᱵᱚᱨᱛᱚᱢᱟᱱ ᱥᱚᱢᱚᱭ ᱨᱮ ᱚᱱᱟ ᱠᱚ ᱤᱫᱤ ᱠᱟᱛᱮ ᱟᱨᱠᱤ ᱟᱹᱰᱤ ᱵᱩᱴᱟᱹ ᱵᱩᱴᱟᱹ ᱠᱷᱚᱸᱫᱽᱨᱚᱸᱫᱽ ᱞᱟᱹᱠᱛᱤ ᱢᱮᱱᱟᱜᱼᱟ᱾ ᱛᱟᱦᱚᱞᱮ ᱠᱷᱟᱱ ᱦᱚᱭᱛᱳ ᱟᱵᱚ ᱵᱚᱱ ᱵᱟᱲᱟᱭ ᱫᱟᱲᱮᱭᱟᱜᱼᱟ ᱟᱵᱚᱱᱟᱜ ᱡᱚᱛᱷᱟᱛ ᱱᱟᱜᱟᱢ ᱟᱨᱠᱤ᱾ ᱮᱱᱠᱷᱟᱱ ᱡᱟᱦᱟᱸ ᱪᱩᱨᱤᱛ ᱠᱚᱨᱮᱱᱟᱜ ᱠᱟᱛᱷᱟ ᱥᱮᱨᱮᱧ ᱠᱚ ᱛᱟᱞᱟ ᱛᱮᱵᱚᱱ ᱧᱟᱢ ᱫᱟ, ᱵᱟᱲᱟᱭᱮᱫᱼᱟ, ᱡᱟᱦᱟᱸ ᱜᱷᱚᱴᱚᱱ ᱠᱚᱨᱮᱱᱟᱜ ᱠᱟᱛᱷᱟ ᱵᱚᱱ ᱵᱟᱲᱟᱭᱮᱫᱼᱟ, ᱚᱱᱟ ᱠᱚᱦᱚᱸ ᱱᱤᱛᱚᱜᱟᱜ ᱞᱮᱠᱟᱛᱮ ᱫᱚ ᱤᱛᱤᱦᱟᱥ ᱨᱮᱱᱟᱜ ᱩᱯᱟᱫᱟᱱ ᱵᱟᱝ ᱠᱟᱱᱟ, ᱚᱱᱠᱟ ᱫᱚ ᱵᱟᱝ ᱞᱟᱹᱭᱚᱜ ᱠᱟᱱᱟ᱾ ᱪᱮᱫᱟᱜ ᱥᱮ ᱡᱟᱦᱟᱸᱭ ᱠᱚ ᱪᱚᱨᱤᱛ ᱵᱚᱱ ᱧᱮᱞᱮᱫ ᱠᱚᱣᱟ, ᱡᱟᱦᱟᱸ ᱴᱷᱟᱶ ᱠᱚᱵᱚᱱ ᱧᱮᱞ ᱮᱫᱟ, ᱚᱱᱟ ᱠᱚᱫᱚ ᱱᱤᱛ ᱦᱚᱸ ᱢᱮᱱᱟᱜᱼᱟ, ᱠᱤᱱᱛᱩ ᱚᱱᱟ ᱩᱱᱠᱩ ᱪᱚᱨᱤᱛ ᱠᱚᱫᱚ ᱢᱮᱱᱟᱜ ᱠᱚᱣᱟ᱾ ᱡᱮ ᱚᱱᱟ ᱪᱚᱨᱤᱛ ᱠᱚᱫᱚ ᱩᱱᱠᱩ ᱫᱚ ᱱᱤᱛᱚᱜ ᱫᱚ ᱮᱠᱮᱵᱟᱨᱮ ᱱᱟᱜᱟᱢ ᱨᱮᱱ ᱢᱤᱫᱴᱟᱝ ᱪᱚᱨᱤᱛ ᱞᱮᱠᱟ ᱛᱮᱜᱮ ᱥᱟᱱᱟᱢ ᱥᱟᱶᱛᱟ ᱨᱮᱱ ᱦᱚᱲ ᱜᱮ ᱱᱩᱠᱩ ᱫᱚ ᱥᱤᱠᱨᱤᱛᱤ ᱠᱚ ᱮᱢ ᱟᱠᱟᱫ ᱠᱚᱣᱟ᱾ ᱛᱟᱛᱮ ᱱᱚᱣᱟ ᱫᱚ ᱡᱮ ᱠᱟᱞᱯᱚᱱᱤᱠ ᱠᱚ ᱛᱟᱦᱮᱸ ᱠᱟᱱᱟ ᱵᱟ ᱠᱟᱞᱯᱚᱱᱤᱠ ᱛᱟᱦᱮᱸ ᱠᱟᱱᱟ, ᱱᱚᱣᱟ ᱫᱚ ᱠᱤᱱᱛᱩ ᱯᱩᱨᱟᱹᱯᱩᱨᱤ ᱫᱚ ᱞᱟᱹᱭ ᱩᱛᱟᱹᱨ ᱫᱚ ᱵᱟᱝ ᱜᱟᱱᱚᱜ ᱠᱟᱱᱟ᱾ ᱯᱩᱨᱟᱹᱯᱩᱨᱤ ᱫᱚ ᱵᱟᱝ, ᱮᱠᱫᱚᱢ ᱞᱟᱹᱭ ᱜᱮ ᱵᱟᱝ ᱜᱟᱱᱚᱜᱼᱟ᱾ ᱞᱟᱹᱭ ᱜᱮ ᱵᱟᱝ ᱜᱟᱱᱚᱜᱼᱟ᱾ ᱦᱳᱭ, ᱟᱫᱚ ᱮᱱᱛᱮ ᱨᱮᱦᱚᱸ ᱱᱚᱣᱟ ᱠᱚ ᱵᱟᱵᱚᱛ ᱛᱮ ᱟᱵᱚ ᱜᱟᱛᱟᱠ ᱨᱮᱱ ᱦᱚᱲ ᱫᱟᱨᱟᱭ ᱛᱮᱜᱮ ᱡᱟᱹᱱᱤᱡ ᱠᱷᱟᱱ ᱟᱨᱦᱚᱸ ᱵᱟᱹᱲᱛᱤ ᱪᱮᱸᱜᱷᱟᱣᱱᱟ ᱨᱮᱱᱟᱜ ᱫᱚᱨᱠᱟᱨ ᱢᱮᱱᱟᱜᱼᱟ, ᱪᱟᱨᱪᱟ ᱨᱮᱱᱟᱜ ᱫᱚᱨᱠᱟᱨ ᱢᱮᱱᱟᱜᱼᱟ, ᱟᱨ ᱱᱚᱣᱟ ᱠᱚ ᱚᱞ ᱛᱚᱞ ᱨᱮᱱᱟᱜ ᱫᱚᱨᱠᱟᱨ ᱢᱮᱱᱟᱜᱼᱟ, ᱟᱨ ᱥᱟᱹᱵᱩᱛ ᱥᱟᱞᱟᱜ ᱚᱞ ᱛᱚᱞ ᱨᱮᱱᱟᱜ ᱮᱠᱫᱚᱢ ᱥᱟᱹᱨᱤ ᱠᱟᱛᱷᱟ ᱢᱮᱱᱟᱜᱼᱟ᱾ ᱵᱚᱝᱠᱤᱢ ᱪᱚᱱᱫᱨᱚ ᱞᱟᱹᱭ ᱠᱟᱫᱟᱭ ᱡᱮ ᱢᱟᱱᱮ ᱟᱵᱚᱱᱟᱜ ᱤᱛᱤᱦᱟᱥ ᱫᱚ ᱟᱵᱚ ᱛᱮᱜᱮ ᱚᱞ ᱦᱩᱭᱩᱜ ᱛᱟᱵᱚᱱᱟ ᱟᱨᱠᱤ᱾ ᱟᱫᱚ ᱟᱵᱚ ᱥᱚᱢᱟᱡᱽ ᱨᱮᱱ ᱡᱟᱦᱟᱸᱭ ᱠᱚ ᱱᱟᱜᱟᱢ ᱪᱚᱨᱪᱟ ᱨᱮ ᱢᱮᱱᱟᱜ ᱠᱚᱣᱟ ᱟᱨᱠᱤ, ᱛᱚ ᱡᱩᱫᱤ ᱵᱚᱱ ᱞᱟᱦᱟ ᱦᱤᱡᱩᱜᱼᱟ ᱟᱨᱚ, ᱟᱨ ᱟᱵᱚᱱᱟᱜ ᱡᱟᱦᱟᱸ ᱵᱟᱝ ᱵᱟᱲᱟᱭ, ᱟᱹᱰᱤ ᱱᱟᱜᱟᱢ ᱠᱟᱛᱷᱟ ᱜᱮ ᱦᱚᱭᱛᱳ ᱟᱨᱵᱚᱱ ᱵᱟᱲᱟᱭ ᱫᱟᱲᱮᱭᱟᱜᱼᱟ ᱟᱨᱠᱤ᱾ ᱮᱱᱠᱷᱟᱱ ᱩᱱ ᱟᱹᱱᱤᱡ ᱜᱮ ᱯᱷᱩᱨᱜᱟᱹᱞ ᱞᱟᱲᱟᱣᱱᱟ ᱨᱮ ᱟᱵᱚ ᱟᱹᱫᱤᱵᱟᱹᱥᱤ ᱟᱹᱭᱩᱨᱤᱭᱟᱹ ᱠᱚᱣᱟᱜ ᱡᱟᱦᱟᱸ ᱢᱟᱹᱱ, ᱡᱚᱛᱷᱟᱛ ᱢᱟᱹᱱ, ᱚᱱᱟ ᱫᱤᱥᱚᱢ ᱦᱚᱲ ᱛᱟᱞᱟᱨᱮ ᱟᱨᱦᱚᱸ ᱵᱚᱱ ᱵᱟᱹᱲᱛᱤ ᱫᱟᱲᱮᱭᱟᱜᱼᱟ ᱟᱨ ᱡᱟᱹᱛ ᱞᱮᱠᱟᱛᱮ ᱟᱵᱚ ᱜᱚᱨᱚᱵᱽ ᱵᱚᱱ ᱟᱴᱠᱟᱨ ᱫᱟᱲᱮᱭᱟᱜᱼᱟ᱾ ᱦᱳᱭ, ᱛᱮᱦᱮᱧᱟᱜ ᱱᱤᱭᱟᱹ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱵᱟᱨᱭᱟ ᱦᱟᱹᱴᱤᱧ ᱛᱮ ᱟᱵᱮᱱ ᱵᱟᱱᱟ ᱦᱚᱲ ᱜᱮ ᱟᱵᱮᱱᱟᱜ ᱫᱟᱢᱟᱱ ᱚᱠᱛᱚ ᱠᱷᱮᱢᱟᱣ ᱠᱟᱛᱮ ᱱᱤᱭᱟᱹ ᱥᱟᱛᱟᱢ ᱵᱟᱵᱚᱫ ᱛᱮᱵᱮᱱ ᱜᱟᱞᱢᱟᱨᱟᱣ ᱠᱮᱫᱟ, ᱟᱵᱮᱱᱟᱜ ᱫᱤᱥ ᱦᱩᱫᱤᱥ ᱵᱮᱱ ᱥᱚᱫᱚᱨ ᱠᱮᱫᱟ, ᱟᱸᱡᱚᱢᱤᱭᱟᱹ ᱠᱚᱠᱚ ᱟᱸᱡᱚᱢ ᱠᱮᱫᱟ᱾ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ ᱜᱮ᱾ ᱯᱷᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ, ᱱᱤᱭᱟᱹ ᱵᱟᱵᱚᱫ ᱛᱮ ᱫᱚᱥᱟᱨ ᱢᱮᱱᱮᱠ ᱢᱩᱪᱟᱹᱫ ᱦᱟᱹᱴᱤᱧ ᱨᱮᱱᱟᱜ ᱜᱟᱞᱢᱟᱨᱟᱣ ᱯᱮ ᱟᱸᱡᱚᱢ ᱠᱮᱫᱟ᱾ ᱱᱤᱭᱟᱹ ᱜᱟᱞᱢᱟᱨᱟᱣ ᱨᱮᱠᱚ ᱥᱮᱞᱮᱫ ᱞᱮᱱᱟ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ, ᱮᱥᱤᱥᱴᱮᱱᱴ ᱯᱨᱚᱯᱷᱮᱥᱚᱨ ᱜᱚᱝᱜᱟᱨᱟᱢ ᱢᱩᱨᱢᱩ ᱟᱨ ᱱᱩᱠᱤᱱ ᱥᱟᱶ ᱨᱮ ᱛᱟᱦᱮᱸ ᱠᱟᱱᱟ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾